ᱠᱟᱛᱷᱟᱢ ᱞᱟᱹᱭ ᱞᱮᱫ ᱚᱸᱰᱮ, ᱟᱢ ᱤᱠᱟᱹᱭᱟ ᱱᱚᱰᱮ ᱟᱯᱮ ᱜᱷᱚᱴᱟ ᱠᱮᱫ ᱛᱟᱞᱟᱝᱟ, ᱤᱧ ᱪᱮᱱᱱᱟᱭ ᱥᱮᱫ ᱢᱟ ᱚᱱᱛᱮ ᱪᱟᱞᱟᱜ ᱤᱧ ᱢᱮᱱᱫᱟ᱾ ᱟᱢ ᱞᱟᱹᱭᱟᱫ ᱢᱮᱭᱟ ᱫᱮᱞᱟ ᱪᱮᱱᱱᱟᱭ ᱥᱮᱫ ᱜᱮᱭᱟ, ᱢᱟᱡᱟ ᱵᱩᱡᱷᱟᱹᱜᱼᱟ᱾ ᱟᱨ ᱚᱸᱰᱮ ᱫᱚ ᱠᱟᱹᱢᱤ ᱠᱟᱛᱮᱢ ᱦᱮᱡ ᱞᱮᱱᱟ ᱥᱮ, ᱚᱱᱟᱛᱤᱧ ᱢᱮᱱᱮᱫ ᱛᱟᱦᱮᱸᱫ᱾ ᱦᱮᱸ᱾ ᱟᱨ ᱱᱚᱣᱟ 8 ᱜᱷᱚᱱᱴᱟ ᱨᱮ ᱞᱟᱲᱟ ᱮᱲᱮ ᱠᱮᱫ ᱢᱮᱭᱟ᱾ ᱟᱹᱰᱤᱜᱟᱱ ᱥᱚᱱᱫᱮᱥ ᱥᱚᱢᱟᱡᱽ ᱨᱮ ᱜᱚᱢᱠᱮ ᱛᱤᱠᱤᱱ ᱠᱤᱱ ᱮᱢ ᱟᱠᱟᱫᱼᱟ᱾ ᱟᱫᱚ ᱴᱷᱤᱠᱟ ᱛᱟᱵᱚᱱ ᱜᱚᱢᱠᱮ ᱠᱚᱢᱟ, ᱟᱵᱚ ᱢᱚᱫᱚᱱ ᱢᱩᱨᱢᱩ ᱜᱚᱢᱠᱮ ᱛᱤᱠᱤᱱ ᱡᱟᱦᱟᱸ ᱢᱚᱦᱮᱥᱯᱩᱨ ᱯᱟᱹᱠᱩᱲ ᱠᱷᱚᱱ ᱟᱹᱠᱤᱱᱟᱜ ᱠᱟᱛᱷᱟ, ᱟᱹᱠᱤᱱᱟᱜ ᱨᱤᱯᱳᱨᱴ ᱵᱚᱱ ᱟᱸᱡᱚᱢ ᱠᱮᱫ ᱛᱟᱭᱚᱢ, ᱛᱟᱭᱚᱢ ᱛᱮ ᱟᱵᱚ ᱴᱷᱮᱱ ᱟᱹᱰᱤ ᱥᱟᱸᱜᱮ ᱞᱤᱰᱟᱨ ᱵᱚ ᱥᱟᱨᱮᱡ ᱥᱮᱴᱮᱨ ᱟᱠᱟᱱᱟ᱾ ᱟᱫᱚ ᱢᱟ ᱱᱤᱛᱚᱜ ᱟᱯᱟᱱ ᱟᱹᱯᱤᱱᱟᱜ ᱢᱮᱱ ᱴᱷᱤᱠ ᱠᱟᱛᱮ ᱟᱯᱟᱱ ᱟᱹᱯᱤᱱᱟᱜ ᱠᱟᱛᱷᱟ ᱠᱚ ᱨᱤᱯᱳᱨᱴ ᱠᱚᱵᱚ ᱫᱚᱦᱚᱭᱟ᱾ ᱤᱧ ᱦᱚᱧ ᱪᱟᱞᱟᱣ ᱠᱚᱜ ᱜᱮᱭᱟ, ᱱᱚᱛᱮ ᱨᱮᱞᱮ ᱧᱩ ᱜᱷᱟᱱᱡᱚᱲ ᱮᱱᱟ ᱯᱮᱭᱟ, ᱞᱟᱸᱫᱤᱧ ᱫᱤᱥᱟᱹ ᱠᱮᱫᱟ, ᱤᱧ ᱫᱚ ᱠᱟᱹᱢᱤ ᱪᱟᱞᱟᱜ ᱫᱚ᱾ ᱯᱚᱨᱮ 4 ᱵᱟᱡᱮᱧ ᱯᱷᱳᱱ ᱞᱮᱫ, ᱩᱱ ᱨᱮᱢᱟᱧ ᱮᱵᱷᱮᱱ ᱞᱮᱱ, ᱯᱟᱹᱨᱣᱟᱹ ᱧᱩ ᱠᱟᱛᱮ ᱵᱟᱝ᱾ ᱴᱷᱤᱠ ᱜᱮᱭᱟ, ᱴᱷᱤᱠ ᱜᱮᱭᱟ᱾ ᱪᱮᱱᱱᱟᱭ ᱨᱮᱜᱮ ᱵᱟᱠᱷᱟᱡ ᱥᱟᱯᱷᱟᱨ ᱜᱚᱫ ᱠᱟᱜ ᱯᱮ ᱚᱸᱰᱮ ᱜᱮ᱾ ᱵᱷᱟᱲᱟ ᱵᱷᱮᱡᱟ ᱦᱚᱪᱚᱭ ᱯᱮ ᱟᱨ ᱪᱮᱱᱱᱟᱭ ᱜᱮ ᱢᱟᱨᱟᱣ ᱜᱚᱫ ᱠᱟᱜ ᱯᱮ᱾ ᱥᱮᱸᱜᱮᱞ ᱥᱟᱶᱛᱟ ᱱᱤᱭᱩᱡᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱪᱮᱱᱱᱟᱭ ᱥᱮᱫ ᱜᱮᱯᱮ ᱪᱮᱫ ᱠᱮᱭᱟ ᱵᱟᱝ? ᱯᱟᱛᱟ ᱵᱟᱲᱟ ᱠᱤᱫᱟᱹᱧ ᱚᱱᱛᱮ ᱞᱟᱲᱟ ᱵᱟᱝ ᱠᱚ ᱞᱟᱹᱭ ᱫᱟ ᱥᱮ᱾ ᱡᱟᱦᱟᱸ ᱛᱤᱨᱮ ᱦᱚᱲ ᱵᱟᱢ ᱪᱟᱞᱟᱣ ᱠᱚᱜᱼᱟ, ᱩᱱ ᱨᱮᱢᱟ ᱞᱟᱲᱟ ᱠᱚ ᱞᱟᱹᱭᱟᱢ ᱦᱤᱡᱩᱜ ᱢᱮ, ᱟᱨ ᱞᱟᱲᱟ ᱡᱟᱦᱟᱸ ᱛᱤᱨᱮ ᱦᱚᱲ ᱪᱟᱞᱟᱜ ᱢᱮᱱᱟ, ᱩᱱ ᱨᱮᱢᱟ ᱵᱟᱝ ᱠᱚ ᱞᱟᱹᱭ ᱫᱟ ᱥᱮ ᱞᱟᱲᱟ᱾ ᱜᱚᱢᱠᱮ ᱛᱤᱠᱤᱱ ᱟᱹᱰᱤᱜᱟᱱ ᱥᱤᱠᱠᱷᱟ ᱠᱤᱱ ᱮᱢ ᱟᱠᱟᱫ ᱵᱚᱱᱟ, ᱟᱨ ᱟᱹᱰᱤᱜᱟᱱ ᱱᱤᱛ ᱦᱚᱸ ᱟᱵᱚ ᱪᱮᱫᱚᱜᱚᱜ ᱨᱮᱱᱟᱜ ᱢᱮᱱᱟᱜᱼᱟ᱾ ᱱᱤᱛ ᱦᱚᱸ ᱟᱹᱰᱤᱜᱟᱱ ᱠᱟᱛᱷᱟ ᱜᱚᱢᱠᱮ ᱛᱤᱠᱤᱱ ᱠᱤᱱ ᱞᱟᱹᱭ ᱟᱵᱚᱱ ᱠᱟᱱ ᱜᱮᱭᱟ᱾ ᱦᱤᱡᱩᱜ ᱠᱟᱱ ᱫᱤᱱ ᱨᱮᱦᱚᱸ ᱠᱤᱱ ᱞᱟᱹᱭ ᱟᱵᱚᱱᱟ᱾ ᱢᱮᱱᱠᱷᱟᱱ ᱜᱚᱢᱠᱮ ᱛᱤᱠᱤᱱᱟᱜ ᱡᱟᱦᱟᱸ ᱤᱪᱪᱷᱟ ᱥᱮ ᱩᱫᱽᱫᱮᱥᱥᱚ ᱞᱮᱠᱟᱛᱮ ᱟᱵᱚ ᱛᱮᱦᱮᱧ ᱡᱟᱦᱟᱸ ᱵᱟᱵᱚᱱ ᱥᱯᱤᱰ ᱫᱟᱲᱮᱭᱟᱜ ᱠᱟᱱᱟ, ᱟᱵᱚ ᱪᱮᱫ ᱵᱚ ᱠᱷᱚᱡᱚᱜ ᱠᱟᱱᱟ ᱚᱱᱟ ᱵᱟᱵᱚᱱ ᱞᱟᱦᱟ ᱴᱷᱤᱠ ᱫᱟᱲᱮᱭᱟᱜ ᱠᱟᱱᱟ᱾ ᱮᱱᱠᱷᱟᱱ ᱟᱵᱚ ᱪᱮᱫ ᱵᱚ ᱠᱷᱚᱡᱚᱜ ᱠᱟᱱᱟ? ᱜᱚᱢᱠᱮ ᱛᱤᱠᱤᱱ ᱠᱤᱱ ᱞᱟᱹᱭ ᱟᱠᱟᱫ ᱵᱚᱱᱟ ᱡᱮ ᱥᱚᱢᱟᱡᱽ ᱵᱟᱧᱪᱟᱣ ᱞᱟᱹᱜᱤᱫ ᱫᱚ ᱥᱚᱢᱟᱡᱟᱜ ᱮᱡᱮᱱᱰᱟ ᱵᱟᱧᱪᱟᱣ ᱦᱩᱭᱩᱜᱼᱟ, ᱡᱩᱲᱩ ᱵᱟᱧᱪᱟᱣ ᱦᱩᱭᱩᱜᱼᱟ᱾ ᱡᱟᱦᱟᱸ ᱠᱤ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱪᱟᱥᱵᱟᱥ, ᱱᱚᱣᱟ ᱠᱚ ᱵᱟᱧᱪᱟᱣ ᱦᱩᱭᱩᱜᱼᱟ᱾ ᱮᱱᱠᱷᱟᱱ ᱥᱚᱢᱟᱡᱽ ᱵᱟᱧᱪᱟᱣ ᱵᱚ ᱠᱷᱚᱡᱚᱜ ᱠᱟᱱ ᱠᱷᱟᱱ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱟᱵᱚ ᱥᱛᱷᱟᱯᱤᱛ ᱛᱮ ᱦᱩᱭᱩᱜᱼᱟ᱾ ᱟᱫᱚ ᱱᱚᱣᱟ ᱛᱮᱦᱮᱧ ᱟᱵᱚ ᱥᱛᱷᱟᱯᱤᱛ ᱞᱟᱹᱜᱤᱫ ᱠᱷᱟᱱ ᱟᱵᱚ ᱡᱟᱦᱟᱸ ᱡᱩᱢᱤᱫ ᱵᱚ ᱠᱷᱚᱡᱚᱜ ᱠᱟᱱᱟ, ᱡᱩᱢᱤᱫ ᱵᱮᱱᱟᱣ ᱨᱟᱠᱟᱵ ᱦᱩᱭᱩᱜᱼᱟ᱾ ᱡᱚᱦᱟᱨ ᱜᱮ, ᱟᱹᱞᱤᱧ ᱢᱟᱞᱫᱟ ᱡᱚᱱ ᱳᱭᱮᱥᱴ ᱵᱮᱝᱜᱚᱞ ᱦᱟᱨᱤ ᱢᱩᱨᱢᱩ ᱥᱟᱦᱮᱵᱽ ᱟᱨ ᱢᱮᱰᱟᱢ ᱥᱟᱞᱟᱜ ᱛᱮ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱥᱮᱸᱜᱮᱞ ᱡᱚᱦᱟᱨ᱾ ᱟᱨ ᱱᱚᱜᱼᱚᱭ ᱟᱵᱚ ᱞᱟᱜᱟᱛᱟᱨ ᱜᱮ ᱥᱮᱸᱜᱮᱞ ᱡᱩᱱ ᱨᱮ ᱮᱱᱛᱮ ᱨᱤᱯᱳᱨᱴ ᱠᱚ ᱵᱤᱪᱟᱹᱨ ᱠᱚᱵᱚᱱ ᱟᱸᱡᱚᱢ ᱮᱫᱟ᱾ ᱥᱮᱸᱜᱮᱞ ᱡᱟᱦᱟᱸᱭ ᱢᱮᱱᱫᱟ ᱜᱚᱢᱠᱮᱭᱟᱜ ᱩᱭᱦᱟᱹᱨ ᱛᱮ ᱡᱮ ᱟᱵᱚ ᱪᱮᱫ ᱞᱮᱠᱟ ᱡᱩᱢᱤᱫ ᱠᱟᱛᱮ, ᱡᱟᱜᱟᱣ ᱠᱟᱛᱮ, ᱥᱩᱫᱷᱟᱹᱨ ᱠᱟᱛᱮ ᱟᱵᱚᱣᱟᱜ ᱢᱟᱱᱮ ᱡᱚᱥ, ᱥᱟᱨᱱᱟ ᱫᱷᱚᱨᱚᱢ, ᱨᱟᱡᱽ ᱵᱷᱟᱥᱟ, ᱢᱟᱨᱟᱝ ᱵᱩᱨᱩ ᱵᱟᱯᱚᱥ, ᱟᱨ ᱚᱱᱟ ᱥᱟᱶᱛᱮ ᱱᱤᱛᱚᱜ ᱱᱟᱦᱟᱜ ᱡᱩᱜᱽ ᱨᱮᱫᱚ ᱢᱟᱱᱮ ᱥᱩᱫᱷᱟᱹᱨ ᱜᱮ ᱢᱟᱨᱟᱝ ᱠᱟᱹᱢᱤ ᱞᱮᱠᱟᱛᱮ, ᱢᱟᱱᱮ ᱡᱟᱦᱟᱸ ᱨᱮᱜᱮ ᱜᱟᱞᱢᱟᱨᱟᱣ ᱦᱩᱭᱩᱜ, ᱚᱱᱟ ᱫᱚ ᱥᱩᱫᱷᱟᱹ ᱫᱚ ᱨᱟᱡᱽᱱᱤᱛᱤᱭᱟᱜ ᱦᱩᱭᱩᱜᱼᱟ᱾ ᱟᱨ ᱚᱱᱟᱜᱮ ᱱᱤᱛᱚᱜ ᱦᱚᱲ ᱠᱚ ᱵᱩᱡᱷᱟᱹᱣ ᱧᱟᱢ ᱞᱮᱠᱷᱟᱡ ᱰᱷᱮᱨ ᱠᱚ ᱥᱚᱪᱮᱛᱚᱱᱚᱜᱼᱟ᱾ ᱟᱨ ᱟᱵᱚᱣᱟᱜ ᱚᱠᱟᱨᱟᱜ ᱢᱟᱱᱮ ᱱᱚᱜᱼᱚᱭ ᱥᱟᱨᱱᱟ ᱫᱷᱚᱨᱚᱢ, ᱨᱟᱡᱽ ᱵᱷᱟᱥᱟ, ᱱᱚᱣᱟ ᱠᱚᱵᱚᱱ ᱠᱷᱚᱡᱚᱜ ᱠᱟᱱᱟ, ᱱᱚᱣᱟ ᱪᱮᱛᱟᱱ ᱨᱮ ᱢᱟᱨᱟᱝ ᱵᱤᱪᱟᱹᱨ ᱦᱟᱨᱟᱜᱼᱟ᱾ ᱟᱫᱚ ᱱᱚᱜᱼᱚᱭ ᱟᱞᱮ ᱢᱟᱞᱫᱟ ᱡᱳᱱ ᱨᱮ ᱡᱟᱦᱟᱸ ᱛᱤᱱᱟᱹᱜ ᱵᱞᱚᱠ ᱥᱛᱚᱨ ᱨᱮ ᱠᱟᱹᱢᱤ ᱦᱚᱨᱟ ᱦᱩᱭᱩᱜ ᱠᱟᱱᱟ, ᱚᱱᱟ ᱫᱚ ᱱᱤᱛᱚᱜ ᱵᱚᱨᱥᱟ ᱦᱩᱭ ᱠᱟᱱ ᱛᱮ ᱚᱱᱠᱟ ᱢᱟᱱᱮ ᱠᱚᱢᱤᱭᱩᱱᱤᱠᱮᱥᱚᱱ ᱜᱮᱯ ᱠᱟᱱᱟ, ᱞᱮᱠᱤᱱ ᱯᱷᱳᱱ ᱠᱚᱛᱮ ᱡᱳᱜᱟᱡᱳᱜᱽ ᱫᱚ ᱫᱚᱦᱚ ᱢᱮᱱᱟᱜᱼᱟ᱾ ᱟᱨ ᱱᱚᱜᱼᱚᱭ ᱦᱚᱞᱟ ᱢᱟᱦᱱᱫᱮᱨ ᱜᱮ ᱧᱟᱯᱟᱢ ᱦᱩᱭᱱᱟ ᱟᱨ ᱛᱮᱦᱮᱧ ᱦᱚᱸ ᱠᱤᱪᱷᱩ ᱠᱟᱹᱢᱤ ᱥᱚᱸᱜᱮ ᱧᱟᱯᱟᱢ ᱦᱩᱭᱱᱟ᱾ ᱟᱫᱚ ᱱᱚᱜᱼᱚᱭ ᱞᱟᱜᱟᱛᱟᱨ ᱜᱮ ᱟᱵᱚ ᱢᱟᱱᱮ ᱡᱟᱜᱽᱣᱟᱨ ᱠᱟᱹᱢᱤ, ᱥᱚᱪᱮᱛᱚᱱ ᱠᱟᱹᱢᱤ, ᱥᱩᱫᱷᱟᱹᱨ ᱠᱟᱹᱢᱤ, ᱱᱚᱣᱟ ᱫᱚ ᱡᱟᱹᱨᱩᱲ ᱟᱹᱛᱩ ᱫᱤᱥᱚᱢ ᱨᱮᱱ ᱦᱚᱲ ᱵᱩᱡᱷᱟᱹᱣ ᱦᱚᱪᱚ ᱠᱚ ᱫᱚᱨᱠᱟᱨ ᱠᱟᱱ ᱜᱮᱭᱟ᱾ ᱟᱨ ᱜᱟᱞᱢᱟᱨᱟᱣ ᱞᱮᱠᱷᱟᱡ ᱜᱮ ᱵᱤᱪᱟᱹᱨ ᱦᱟᱨᱟᱜᱼᱟ, ᱵᱩᱨᱩᱜᱼᱟ ᱥᱮ ᱯᱷᱟᱭᱞᱟᱣᱟ᱾ ᱟᱨ ᱚᱱᱟᱛᱮ ᱦᱚᱲ ᱢᱟᱱᱮ ᱡᱟᱦᱟᱸ ᱛᱤᱱᱟᱹᱜ ᱱᱮᱜᱮᱴᱤᱵᱷ ᱠᱚ ᱛᱟᱦᱮᱱ, ᱮᱱᱛᱮ ᱨᱮᱦᱚᱸ ᱠᱤᱪᱷᱩ ᱦᱚᱲ ᱫᱚ ᱯᱚᱡᱤᱴᱤᱵᱷ ᱠᱚ ᱛᱟᱦᱮᱱ ᱜᱮᱭᱟ᱾ ᱟᱨ ᱱᱚᱜᱼᱚᱭ ᱟᱵᱚ ᱵᱚᱱ ᱧᱮᱞᱮᱫ ᱠᱟᱱ ᱜᱮᱭᱟ, ᱮᱴᱟᱜ ᱮᱴᱟᱜ ᱥᱚᱝᱥᱛᱷᱟ ᱠᱚᱫᱚ ᱟᱥᱮᱠᱟ ᱢᱚᱦᱚᱞ ᱞᱟᱹᱴᱩ ᱞᱟᱹᱴᱩ ᱩᱱ ᱥᱮᱫᱟᱭ ᱠᱷᱚᱱ ᱠᱚ ᱠᱟᱹᱢᱤ ᱟᱹᱜᱩ ᱟᱠᱟᱫᱼᱟ, ᱮᱱᱛᱮ ᱨᱮᱦᱚᱸ ᱩᱱᱠᱩ ᱥᱚᱢᱟᱡᱽ ᱥᱩᱫᱷᱟᱹᱨ ᱨᱮᱱᱟᱜ ᱠᱟᱛᱷᱟ ᱱᱤᱛᱚᱜ ᱫᱷᱟᱹᱵᱤᱡ ᱦᱚᱸ ᱵᱟᱠᱚ ᱵᱤᱪᱟᱹᱨ ᱫᱟᱲᱮᱭᱟᱜ ᱠᱟᱱᱟ ᱥᱮ ᱵᱟᱠᱚ ᱨᱟᱠᱟᱵ ᱮᱫᱟ᱾ ᱩᱱᱠᱩ ᱫᱚ ᱥᱮᱫᱟᱭ ᱞᱮᱠᱟ ᱜᱮᱵᱚᱱ ᱛᱟᱦᱮᱱᱟ, ᱦᱟᱺᱰᱤ ᱯᱟᱹᱣᱨᱟᱹ ᱨᱮᱵᱚᱱ ᱡᱚᱵᱮ ᱠᱚᱜᱼᱟ, ᱦᱟᱺᱰᱤ ᱜᱮᱵᱚᱱ ᱢᱟᱲᱟᱝᱟ, ᱱᱚᱣᱟ ᱜᱮ ᱩᱱᱠᱩ ᱴᱷᱮᱱ ᱫᱚ᱾ ᱟᱨ ᱱᱚᱜᱼᱚᱭ ᱥᱮᱸᱜᱮᱞ ᱡᱟᱦᱟᱸ ᱛᱤᱱᱟᱹᱜ ᱠᱟᱹᱢᱤᱭᱮᱫᱟ, ᱚᱱᱟ ᱪᱮᱛᱟᱱ ᱨᱮ ᱟᱹᱰᱤ ᱱᱩᱠᱩ ᱫᱚ ᱢᱟᱱᱮ ᱵᱤᱨᱳᱫᱷ ᱵᱷᱟᱵᱽ ᱨᱮ ᱢᱮᱱᱟᱜ ᱠᱚᱣᱟ᱾ ᱞᱮᱠᱤᱱ ᱛᱤᱱᱟᱹᱜ ᱠᱚ ᱵᱤᱨᱳᱫᱷᱟ, ᱛᱤᱱᱟᱹᱜ ᱠᱚ ᱵᱟᱫᱷᱟᱭᱟ, ᱥᱮᱸᱜᱮᱞ ᱫᱚ ᱵᱟᱭ ᱛᱷᱤᱨᱚᱜᱼᱟ᱾ ᱱᱚᱣᱟ ᱠᱟᱱ ᱜᱮᱭᱟ ᱢᱟᱨᱟᱝ ᱠᱟᱛᱷᱟ ᱫᱚ᱾ ᱟᱫᱚ ᱟᱹᱞᱤᱧ ᱞᱤᱧ ᱢᱮᱱᱟ ᱡᱮ ᱥᱮᱸᱜᱮᱞ ᱴᱷᱤᱠ ᱡᱟᱭᱜᱟ ᱨᱮ ᱢᱮᱱᱟᱭᱟ, ᱟᱭᱟᱜ ᱠᱟᱹᱢᱤ ᱟᱜᱟᱣ ᱤᱫᱤᱭᱮᱫᱟ᱾ ᱟᱨ ᱱᱚᱜᱼᱚᱭ ᱯᱮᱯᱟᱨ ᱠᱚᱨᱮ ᱧᱮᱞ ᱮᱱᱟ, ᱱᱚᱜᱼᱚᱭ ᱵᱤᱦᱟᱨ ᱯᱚᱱᱚᱛ ᱨᱮᱱᱟᱜ ᱡᱟᱦᱟᱸ ᱛᱤᱱᱟᱹᱜ ᱱᱚᱜᱼᱚᱭ ᱢᱚᱬᱮ ᱜᱚᱴᱮᱱ ᱰᱟᱹᱱ ᱢᱮᱱᱛᱮ ᱠᱚ ᱜᱚᱡ ᱠᱮᱫ ᱠᱚᱣᱟ, ᱚᱱᱟ ᱨᱮᱱᱟᱜ ᱯᱮᱯᱟᱨ ᱨᱮ ᱵᱮᱥ ᱵᱷᱟᱞᱮ ᱠᱚ ᱮᱢ ᱠᱟᱜᱼᱟ ᱡᱮ ᱱᱚᱜᱼᱚᱭ ᱵᱚᱨᱛᱚᱢᱟᱱ ᱡᱩᱜᱽ ᱨᱮ ᱱᱚᱜᱼᱚᱭ ᱵᱷᱟᱨᱚᱛ ᱫᱤᱥᱚᱢ ᱫᱚ ᱟᱹᱰᱤ ᱞᱟᱹᱴᱩ ᱡᱟᱭᱜᱟ ᱨᱮ ᱪᱟᱞᱟᱣ ᱠᱟᱱᱟ, ᱡᱮᱭᱥᱮ ᱟᱠᱟᱥᱡᱟᱱ, ᱢᱚᱦᱟᱡᱟᱱ, ᱱᱚᱣᱟ ᱠᱚᱠᱚ ᱥᱚᱯᱷᱚᱞ ᱫᱟ᱾ ᱟᱨ ᱚᱱᱟ ᱠᱚ ᱩᱱᱟᱹᱜ ᱫᱷᱟᱹᱨᱛᱤ ᱨᱮ ᱧᱩᱢᱟᱱ ᱞᱮᱠᱟ ᱦᱩᱭᱩᱜ ᱠᱟᱱᱟ᱾ ᱞᱮᱠᱤᱱ ᱱᱚᱜᱼᱚᱭ ᱟᱵᱚ ᱵᱷᱟᱨᱚᱛ ᱨᱮᱱ ᱱᱩᱠᱩ ᱟᱹᱫᱤᱵᱟᱹᱥᱤ ᱦᱚᱲ ᱥᱮ ᱟᱹᱫᱤᱵᱟᱹᱥᱤ ᱜᱟᱛᱟᱠ ᱨᱮᱱ ᱥᱮ ᱢᱟᱱᱣᱟ, ᱱᱩᱠᱩ ᱫᱚ ᱱᱚᱜᱼᱚᱭ ᱚᱱᱫᱷᱚ ᱵᱤᱥᱥᱟᱥ, ᱠᱩᱥᱚᱝᱥᱠᱟᱨ, ᱱᱚᱣᱟ ᱨᱮᱜᱮ ᱢᱮᱱᱟᱜ ᱠᱚᱣᱟ᱾ ᱱᱚᱣᱟ ᱥᱚᱢᱟᱞᱳᱪᱚᱱᱟ ᱟᱹᱰᱤ ᱵᱮᱥ ᱚᱞ ᱦᱩᱭ ᱠᱟᱱᱟ᱾ ᱱᱩᱠᱩ ᱦᱚᱸ ᱛᱚ ᱢᱟᱹᱱᱢᱤ ᱠᱟᱱᱟ ᱠᱚ᱾ ᱡᱩᱫᱤ ᱪᱮᱛᱟᱱ ᱥᱮᱫ ᱵᱚᱱ ᱪᱟᱞᱟᱜ ᱠᱟᱱᱟ ᱟᱠᱟᱥ ᱡᱟᱱ, ᱠᱤᱱᱛᱩ ᱞᱟᱛᱟᱨ ᱨᱮ ᱱᱚᱜᱼᱚᱭ ᱡᱮ ᱵᱷᱟᱨᱚᱛ ᱫᱤᱥᱚᱢ ᱨᱮ ᱱᱤᱛᱚᱜ ᱦᱚᱸ ᱱᱚᱜᱼᱚᱭ ᱜᱚᱴᱟ ᱯᱟᱥᱱᱟᱣ ᱠᱟᱱᱟ, ᱱᱚᱜᱼᱚᱭ ᱵᱤᱦᱟᱨ ᱯᱚᱱᱚᱛ ᱨᱮᱱᱟᱜ ᱡᱟᱦᱟᱸ ᱰᱟᱹᱱ ᱢᱮᱱᱛᱮ ᱠᱚ ᱜᱚᱡ ᱠᱟᱜ, ᱱᱚᱣᱟ ᱨᱮᱱᱟᱜ ᱵᱤᱪᱟᱹᱨ᱾ ᱟᱫᱚ ᱚᱱᱠᱟ ᱞᱮᱠᱟᱛᱮ ᱢᱮᱱᱟᱜᱼᱟ ᱡᱮ ᱥᱚᱨᱠᱟᱨᱤ ᱛᱚᱨᱚᱯ ᱠᱷᱚᱱ ᱦᱚᱸ, ᱠᱮᱱᱫᱨᱤᱭᱚ ᱥᱚᱨᱠᱟᱨ ᱟᱨ ᱨᱟᱡᱽᱡᱚ ᱥᱚᱨᱠᱟᱨ ᱵᱟᱱᱟᱨ ᱛᱚᱨᱚᱯ ᱠᱷᱚᱱ ᱜᱮ ᱱᱚᱣᱟ ᱪᱮᱛᱟᱱ ᱨᱮ ᱫᱚ ᱠᱟᱨᱵᱟᱭ ᱜᱮ ᱦᱩᱭᱩᱜᱼᱟ, ᱡᱮ ᱦᱚᱲ ᱥᱚᱪᱮᱛᱚᱱ ᱠᱚ ᱦᱩᱭᱩᱜᱼᱟ, ᱡᱮ ᱡᱟᱹᱥᱛᱤ ᱦᱚᱲ ᱜᱮ ᱱᱤᱛᱚᱜ ᱦᱚᱸ ᱟᱸᱫᱷᱟ ᱯᱟᱹᱛᱭᱟᱹᱣ ᱨᱮ ᱛᱟᱦᱮᱸ ᱠᱟᱛᱮ ᱰᱟᱠᱛᱟᱨ ᱠᱚᱴᱷᱮᱱ ᱵᱟᱝ ᱪᱟᱞᱟᱣ ᱠᱟᱛᱮ, ᱦᱟᱥᱯᱟᱛᱟᱞ ᱨᱮ ᱵᱟᱝ ᱪᱟᱞᱟᱣ ᱠᱟᱛᱮ ᱱᱚᱜᱼᱚᱭ ᱦᱚᱲ ᱠᱚ ᱟᱯᱱᱟ ᱟᱯᱱᱤ ᱛᱮᱜᱮ ᱠᱚ ᱜᱚᱡᱚᱜ ᱠᱟᱱᱟ ᱦᱤᱝᱥᱟᱹ ᱞᱮᱠᱟᱛᱮ᱾ ᱟᱫᱚ ᱚᱱᱟ ᱨᱮᱱᱟᱜ ᱵᱮᱥ ᱵᱤᱪᱟᱹᱨ ᱠᱚ ᱮᱢ ᱠᱟᱜᱼᱟ᱾ ᱟᱫᱚ ᱟᱵᱚ ᱟᱹᱫᱤᱵᱟᱹᱥᱤ ᱥᱟᱱᱛᱟᱲ ᱢᱩᱫᱽᱨᱮ ᱱᱚᱣᱟ ᱢᱟ ᱪᱟᱞᱟᱜ ᱠᱟᱱ ᱜᱮ, ᱮᱱᱛᱮ ᱨᱮᱦᱚᱸ ᱱᱚᱜᱼᱚᱭ ᱥᱮᱸᱜᱮᱞᱟᱜ ᱵᱤᱪᱟᱹᱨ ᱛᱮ ᱟᱹᱰᱤ ᱜᱟᱱ ᱱᱚᱜᱼᱚᱭ ᱵᱤᱪᱟᱹᱨ ᱠᱚ ᱯᱷᱟᱭᱞᱟᱣ ᱠᱟᱱᱛᱮ, ᱢᱟᱱᱮ ᱜᱚᱡ ᱜᱚᱯᱚᱡ ᱫᱚ ᱥᱟᱱᱛᱟᱲ ᱢᱩᱫᱽᱨᱮ ᱵᱤᱥᱮᱥ ᱠᱟᱭᱛᱮ ᱱᱚᱣᱟ ᱩᱛᱛᱚᱨ ᱡᱳᱱ ᱨᱮᱫᱚ ᱠᱚᱢ ᱫᱷᱟᱨᱟ ᱜᱮ ᱧᱮᱞᱚᱜ ᱠᱟᱱᱟ᱾ ᱞᱮᱠᱤᱱ ᱞᱟᱦᱟ ᱛᱮᱫᱚ ᱞᱟᱜᱟᱛᱟᱨ ᱜᱮ ᱱᱚᱣᱟ ᱰᱟᱹᱱ ᱰᱟᱹᱯᱟᱹᱱ ᱨᱮᱱᱟᱜ ᱠᱟᱹᱢᱤ ᱪᱟᱞᱟᱜ ᱠᱟᱱ ᱛᱟᱦᱮᱱᱟ᱾ ᱱᱤᱛᱚᱜ ᱦᱚᱥᱯᱤᱴᱟᱞ ᱠᱚᱦᱚᱸ ᱢᱟᱨᱟᱝ ᱢᱟᱨᱟᱝ ᱛᱮᱭᱟᱨ ᱦᱩᱭ ᱠᱟᱱᱟ, ᱥᱟᱡᱮᱥ ᱠᱚᱦᱚᱸ ᱮᱢ ᱦᱩᱭᱩᱜ ᱠᱟᱱᱟ ᱡᱮ ᱨᱩᱣᱟᱹ ᱦᱟᱹᱥᱩ ᱞᱮᱱᱠᱷᱟᱱ ᱫᱚ ᱟᱵᱚ ᱫᱚ ᱰᱟᱠᱛᱟᱨ ᱥᱮ ᱦᱟᱥᱯᱟᱛᱟᱞ ᱨᱮ ᱪᱟᱞᱟᱜ ᱛᱮᱜᱮ ᱦᱩᱭᱩᱜᱼᱟ᱾ ᱟᱫᱚ ᱱᱚᱜᱼᱚᱭ ᱫᱤᱥᱚᱢ ᱨᱮ ᱱᱚᱜᱼᱚ ᱱᱚᱝᱠᱟ ᱱᱤᱛᱚᱜ ᱫᱷᱟᱹᱵᱤᱡ ᱦᱚᱸ ᱟᱹᱫᱤᱵᱟᱹᱥᱤ ᱢᱩᱫᱽ ᱨᱮᱫᱚ ᱟᱸᱫᱷᱟ ᱯᱟᱹᱛᱭᱟᱹᱣ ᱢᱮᱱᱟᱜᱼᱟ᱾ ᱟᱵᱚ ᱱᱚᱣᱟ ᱦᱚᱸ ᱵᱟᱨ ᱵᱟᱨ ᱜᱚᱢᱠᱮ ᱞᱟᱹᱭ ᱠᱟᱜ ᱵᱚᱱᱟ ᱡᱮ ᱚᱱᱫᱷᱚ ᱵᱤᱥᱥᱟᱥ ᱪᱷᱟᱲᱟ ᱠᱟᱛᱮ ᱟᱵᱚ ᱪᱤᱠᱟᱹᱛᱮ ᱦᱟᱥᱯᱟᱛᱟᱞ ᱥᱚᱸᱜᱮ ᱡᱳᱜᱟᱡᱳᱜᱽ ᱠᱟᱛᱮ ᱟᱵᱚᱨᱮᱱ ᱦᱚᱲ ᱦᱚᱸᱵᱚᱱ ᱡᱳᱜᱟᱡᱳᱜᱽ ᱦᱚᱪᱚ ᱠᱚᱣᱟ ᱟᱨ ᱠᱚ ᱢᱚᱡᱚᱜᱼᱟ᱾ ᱟᱫᱚ ᱪᱚᱞᱚ, ᱟᱨ ᱱᱚᱜᱼᱚᱭ ᱥᱮᱸᱜᱮᱞ ᱚᱵᱷᱤᱡᱟᱱ ᱞᱟᱜᱟᱛᱟᱨ ᱜᱮ ᱱᱚᱜᱼᱚᱭ ᱢᱮᱱᱟᱜ ᱵᱚᱱᱟ, ᱟᱨ ᱟᱵᱚ ᱵᱚᱱ ᱠᱟᱹᱢᱤ ᱤᱫᱤᱭᱮᱫᱟ᱾ ᱟᱥ ᱢᱮᱱᱟᱜᱼᱟ ᱟᱵᱚ ᱴᱷᱮᱱ ᱡᱩᱢᱤᱫ ᱫᱟᱲᱮ ᱦᱟᱨᱟ ᱠᱟᱛᱮ ᱟᱵᱚ ᱥᱚᱢᱟᱡᱽ ᱵᱚᱱ ᱥᱩᱫᱷᱟᱹᱨᱟ, ᱟᱨ ᱥᱟᱶᱛᱮ ᱡᱟᱦᱟᱸ ᱛᱤᱱᱟᱹᱜ ᱟᱵᱚᱣᱟᱜ ᱢᱩᱫᱽᱫᱟ ᱢᱮᱱᱟᱜᱼᱟ, ᱥᱟᱨᱱᱟ ᱫᱷᱚᱨᱚᱢ ᱠᱳᱰ, ᱨᱟᱡᱽ ᱵᱷᱟᱥᱟ, ᱢᱟᱨᱟᱝ ᱵᱩᱨᱩ ᱵᱟᱵᱟ ᱥᱚᱢᱟᱡᱽ ᱥᱩᱫᱷᱟᱹᱨ, ᱟᱵᱚ ᱠᱟᱨᱵᱟᱭ ᱛᱮᱵᱚᱱ ᱠᱚᱨᱟᱣᱟ᱾ ᱴᱷᱤᱠ ᱜᱮᱭᱟ, ᱢᱟ ᱱᱤᱭᱟᱹ ᱠᱚ ᱠᱟᱛᱷᱟ ᱵᱤᱪᱟᱹᱨ ᱟᱨ ᱨᱤᱯᱳᱨᱴ ᱠᱟᱛᱮ ᱞᱤᱧ ᱞᱟᱹᱭ ᱠᱮᱫᱟ᱾ ᱱᱤᱭᱟᱹ ᱠᱚ ᱢᱮᱱ ᱠᱟᱛᱮ ᱞᱤᱧ ᱢᱩᱪᱟᱹᱫᱟ᱾ ᱫᱚᱦᱲᱟ ᱛᱮ ᱥᱟᱱᱟᱢ ᱠᱚ ᱡᱚᱦᱟᱨ᱾ ᱡᱚᱦᱟᱨ᱾ ᱦᱚᱨᱤ ᱢᱩᱨᱢᱩ ᱜᱚᱢᱠᱮ ᱛᱤᱠᱤᱱ ᱟᱵᱚ ᱠᱚ ᱛᱟᱞᱟᱨᱮ ᱟᱹᱠᱤᱱᱟᱜ ᱨᱤᱯᱳᱨᱴ ᱥᱮ ᱠᱟᱛᱷᱟ ᱞᱮᱠᱟᱛᱮ ᱠᱤᱱ ᱫᱚᱦᱚ ᱠᱮᱫ ᱛᱟᱵᱚᱱᱟ᱾ ᱟᱵᱚᱜᱮ ᱛᱮᱦᱮᱧ ᱜᱚᱢᱠᱮ ᱛᱤᱠᱤᱱᱟᱜ ᱱᱮᱛᱨᱤᱛᱵ ᱛᱮ ᱥᱚᱢᱟᱡᱽ ᱥᱩᱫᱷᱟᱹᱨ ᱠᱟᱛᱷᱟ ᱵᱚ ᱨᱚᱲ ᱠᱟᱱᱟ᱾ ᱟᱨ ᱟᱵᱚ ᱡᱩᱢᱤᱫ ᱠᱟᱛᱮ ᱡᱤᱛᱠᱟᱹᱨ ᱠᱟᱛᱷᱟ ᱵᱚ ᱠᱟᱹᱢᱤ ᱠᱟᱱᱟ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱫᱚ ᱟᱹᱰᱤ ᱠᱮᱴᱮᱡ ᱯᱩᱥᱴᱟᱹᱣ ᱱᱚᱣᱟ ᱴᱟᱨᱜᱮᱴ ᱠᱟᱱᱟ᱾ ᱟᱫᱚ ᱟᱵᱚᱜᱮ ᱜᱚᱢᱠᱮ ᱛᱤᱠᱤᱱᱟᱜ ᱱᱮᱛᱨᱤᱛᱵ ᱛᱮ ᱱᱚᱣᱟ ᱵᱚ ᱠᱟᱹᱢᱤ ᱠᱟᱱᱟ, ᱴᱷᱤᱠ ᱵᱚ ᱠᱟᱹᱢᱤ ᱠᱟᱱᱟ, ᱴᱷᱤᱠ ᱨᱚᱱᱱᱤᱛᱤ ᱟᱵᱚ ᱵᱚ ᱥᱟᱵ ᱟᱠᱟᱫᱼᱟ᱾ ᱦᱚᱨᱤ ᱢᱩᱨᱢᱩ ᱜᱚᱢᱠᱮ ᱛᱤᱠᱤᱱ ᱟᱵᱚ ᱛᱟᱠᱚ ᱛᱟᱞᱟᱨᱮ ᱠᱟᱛᱷᱟ ᱠᱤᱱ ᱫᱚᱦᱚ ᱠᱮᱜᱼᱟ᱾ ᱟᱫᱚ ᱢᱟ ᱱᱤᱭᱟᱹ ᱯᱚᱨᱮ ᱛᱟᱵᱚ ᱚᱠᱚᱭ ᱠᱚ ᱟᱵᱚ ᱠᱚᱣᱟᱜ ᱠᱟᱛᱷᱟ ᱵᱚ ᱨᱤᱯᱳᱨᱴ ᱠᱚ ᱢᱮᱱᱟᱜᱼᱟ, ᱛᱤ ᱵᱚ ᱛᱩᱞ ᱢᱟ᱾ ᱟᱫᱚ ᱤᱧ ᱛᱟᱵᱚ ᱡᱟᱦᱟᱸᱧ ᱨᱚᱲ ᱧᱚᱜᱮᱫ ᱛᱟᱦᱮᱱ, ᱡᱮ ᱥᱚᱢᱟᱡᱽ ᱵᱟᱧᱪᱟᱣ ᱞᱟᱹᱜᱤᱫ ᱮᱡᱮᱱᱰᱟ ᱥᱛᱷᱟᱯᱤᱛ ᱦᱩᱭᱩᱜᱼᱟ, ᱟᱹᱫᱤᱵᱟᱹᱥᱤ ᱮᱡᱮᱱᱰᱟ᱾ ᱚᱱᱟ ᱞᱟᱹᱜᱤᱫ ᱟᱹᱫᱤᱵᱟᱹᱥᱤ ᱱᱮᱛᱨᱤᱛᱵ ᱡᱟᱦᱟᱸ ᱚᱵᱷᱟᱵᱽ ᱢᱮᱱᱟᱜᱼᱟ, ᱱᱚᱣᱟ ᱫᱚ ᱛᱮᱦᱮᱧ ᱟᱵᱚ ᱜᱚᱢᱠᱮ ᱛᱤᱠᱤᱱᱟᱜ ᱜᱮ ᱟᱹᱫᱤᱵᱟᱹᱥᱤ ᱱᱮᱛᱨᱤᱛᱵ ᱥᱮ ᱟᱹᱫᱤᱵᱟᱹᱥᱤ ᱮᱡᱮᱱᱰᱟ ᱞᱟᱹᱜᱤᱫ ᱱᱮᱛᱨᱤᱛᱵ ᱫᱚ ᱟᱹᱠᱤᱱ ᱠᱤᱱ ᱮᱢᱮᱫᱼᱟ᱾ ᱟᱨ ᱟᱵᱚ ᱡᱟᱦᱟᱸ ᱵᱚ ᱠᱷᱚᱡᱚᱜ ᱠᱟᱱᱟ ᱡᱩᱢᱤᱫ, ᱡᱩᱢᱤᱫ ᱞᱟᱹᱜᱤᱫ ᱡᱟᱦᱟᱸ ᱥᱩᱫᱷᱟᱹᱨ ᱦᱚᱸᱵᱚ ᱠᱷᱚᱡᱚᱜ ᱠᱟᱱᱟ, ᱟᱫᱚ ᱜᱚᱢᱠᱮ ᱛᱤᱠᱤᱱ ᱟᱵᱚ ᱠᱤᱱ ᱞᱟᱹᱭ ᱟᱠᱟᱣᱟᱫ ᱵᱚᱱᱟ ᱡᱮ ᱟᱵᱚᱣᱟᱜ ᱡᱩᱢᱤᱫ ᱫᱚ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱡᱩᱢᱤᱫ ᱵᱚ ᱢᱮᱱᱮᱜᱼᱟ, ᱵᱟᱧᱪᱟᱜ ᱞᱟᱹᱜᱤᱫ ᱡᱩᱢᱤᱫ, ᱡᱤᱛᱠᱟᱹᱨᱚᱜ ᱞᱟᱹᱜᱤᱫ ᱡᱩᱢᱤᱫ, ᱢᱮᱱᱠᱷᱟᱱ ᱱᱚᱣᱟ ᱢᱟ ᱦᱟᱣᱟ ᱛᱮᱫᱚ ᱵᱟᱭ ᱵᱮᱱᱟᱜ ᱠᱟᱱᱟ ᱡᱩᱢᱤᱫ, ᱥᱮ ᱦᱟᱣᱟ ᱨᱮᱫᱚ ᱡᱩᱢᱤᱫ ᱵᱟᱭ ᱵᱮᱱᱟᱜᱼᱟ᱾ ᱜᱚᱢᱠᱮ ᱛᱟᱹᱠᱤᱱ ᱱᱚᱣᱟ ᱟᱵᱚ ᱠᱤᱱ ᱪᱮᱫ ᱟᱠᱟᱫ᱾ ᱟᱨ ᱟᱵᱚᱣᱟᱜ ᱡᱩᱢᱤᱫ ᱫᱚ ᱩᱫᱽᱫᱮᱥᱥᱚᱢᱩᱞᱚᱠ ᱡᱩᱢᱤᱫ ᱠᱟᱱᱟ᱾ ᱡᱟᱦᱟᱸ ᱠᱤ ᱱᱚᱜᱼᱚᱭ ᱪᱮᱫ ᱵᱚ ᱠᱷᱚᱡᱚᱜ ᱠᱟᱱᱟ, ᱚᱱᱟ ᱞᱟᱹᱜᱤᱫ ᱡᱩᱢᱤᱫ ᱟᱵᱚ ᱱᱚᱣᱟ ᱵᱚ ᱠᱷᱚᱡᱽ ᱠᱟᱱᱟ, ᱚᱱᱟ ᱵᱚ ᱠᱟᱹᱢᱤ ᱠᱟᱱᱟ᱾ ᱢᱮᱱᱠᱷᱟᱱ ᱦᱚᱨᱤ ᱢᱩᱨᱢᱩ ᱜᱚᱢᱠᱮ ᱛᱤᱠᱤᱱ ᱡᱟᱦᱟᱸ ᱠᱤᱱ ᱢᱮᱱ ᱠᱮᱜᱼᱟ, ᱟᱥᱮᱠᱟ ᱠᱚ, ᱢᱚᱦᱚᱞ ᱠᱚ, ᱪᱤᱞᱤ ᱟᱨ ᱯᱮᱥᱟ ᱠᱚ, ᱪᱤᱞᱤ ᱮᱴᱟᱜ ᱥᱚᱝᱜᱚᱴᱷᱚᱱ ᱠᱚ, ᱪᱮᱫ ᱞᱟᱹᱜᱤᱫ ᱥᱚᱝᱜᱚᱴᱷᱚᱱ ᱠᱚ ᱪᱟᱹᱞᱩ ᱟᱠᱟᱫ, ᱩᱫᱽᱫᱮᱥᱥᱚ ᱵᱟᱹᱪᱩᱜ ᱟᱱᱟ᱾ ᱮᱡᱮᱱᱰᱟ ᱵᱟᱹᱪᱩᱜ ᱛᱟᱠᱚᱣᱟ᱾ ᱢᱮᱱᱠᱷᱟᱱ ᱱᱩᱠᱩ ᱵᱟᱹᱲᱛᱤ ᱠᱚ ᱧᱮᱞᱚᱜᱚᱜ ᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱚ ᱦᱚᱵᱚᱨ ᱠᱟᱭᱟ ᱠᱚ, ᱦᱟᱹᱢᱵᱩᱫ ᱠᱟᱭᱟ ᱠᱚ, ᱟᱨ ᱦᱟᱹᱢᱵᱩᱫ ᱟᱠᱟᱫ ᱜᱮᱭᱟ ᱠᱚ, ᱦᱚᱵᱚᱨ ᱟᱠᱟᱫ ᱛᱮᱜᱮᱭᱟ ᱠᱚ ᱱᱤᱛ ᱦᱚᱸ᱾ ᱩᱱᱤ ᱦᱚᱵᱚᱨ ᱦᱟᱹᱢᱵᱩᱫ ᱠᱟᱛᱮ ᱡᱟᱦᱟᱸ ᱥᱚᱝᱜᱚᱴᱷᱚᱱ ᱠᱚ ᱪᱟᱹᱞᱩ ᱟᱠᱟᱫᱼᱟ, ᱪᱮᱫ ᱢᱟᱱᱮ ᱢᱚᱛᱞᱚᱵ ᱦᱚᱸ ᱵᱟᱹᱪᱩᱜ ᱟᱱᱟ᱾ ᱵᱟᱝ ᱫᱚ ᱛᱮᱦᱮᱧ ᱥᱚᱢᱟᱡᱽ ᱨᱮ ᱥᱩᱫᱷᱟᱹᱨᱚᱜ ᱠᱟᱛᱷᱟ ᱠᱚ ᱢᱮᱱᱮᱫ, ᱥᱮ ᱛᱮᱦᱮᱧ ᱥᱚᱢᱟᱡᱽ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱠᱟᱛᱷᱟ ᱠᱚ ᱢᱮᱱᱮᱫ᱾ ᱠᱷᱟᱹᱞᱤ ᱜᱩᱨᱩ ᱜᱚᱢᱠᱮᱭᱟᱜ ᱚᱠᱟᱨᱮ ᱢᱩᱴᱷᱟᱹᱱ ᱠᱚ ᱵᱮᱱᱟᱣᱟ, ᱚᱠᱟᱨᱮ ᱠᱚ ᱵᱚᱸᱜᱟ ᱟᱭᱟ, ᱚᱠᱟᱨᱮ ᱜᱩᱨᱩ ᱠᱩᱱᱟᱹᱢᱤ, ᱱᱮᱜᱼᱮ ᱱᱤᱭᱟᱹ ᱠᱟᱹᱢᱤ ᱨᱮᱜᱮ ᱱᱩᱠᱩ ᱜᱩᱨᱩ ᱜᱚᱢᱠᱮ ᱦᱚᱵᱚᱨ ᱠᱟᱛᱮ ᱠᱚ ᱠᱟᱹᱢᱤ ᱠᱟᱱᱟ᱾ ᱚᱱᱟᱛᱮ ᱱᱩᱠᱩ ᱫᱚ ᱱᱚᱣᱟ ᱦᱚᱸ ᱪᱮᱫᱚᱜ ᱫᱚᱨᱠᱟᱨ, ᱵᱟᱠᱷᱟᱱ ᱱᱚᱣᱟ ᱦᱚᱸ ᱱᱩᱠᱩ ᱠᱚᱵᱚ ᱢᱮᱱ ᱟᱠᱟᱣᱟᱫ ᱠᱚᱜᱮᱭᱟ᱾ ᱟᱨᱮ ᱜᱷᱚᱨᱮ ᱜᱷᱚᱨᱮ ᱡᱩᱫᱤ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱯᱮ ᱵᱟᱹᱭᱥᱟᱹᱣᱟ, ᱱᱚᱣᱟ ᱥᱚᱢᱟᱡᱽ ᱫᱚ ᱵᱟᱯᱮ ᱵᱟᱧᱪᱟᱣ ᱫᱟᱲᱮᱭᱟᱜᱼᱟ᱾ ᱟᱨ ᱜᱩᱨᱩ ᱜᱚᱢᱠᱮ ᱫᱚ ᱟᱵᱚ ᱛᱟᱞᱟᱨᱮ ᱵᱟᱹᱱᱩᱜ ᱮᱭᱟ, ᱱᱤᱛᱚᱜ ᱫᱚ ᱪᱮᱫ ᱦᱚᱸ ᱵᱟᱭ ᱵᱟᱧᱪᱟᱣ ᱫᱟᱲᱮᱭᱟᱵᱚᱱᱟ᱾ ᱜᱩᱨᱩ ᱜᱚᱢᱠᱮ ᱛᱮᱦᱮᱧ ᱡᱟᱦᱟᱸ ᱵᱟᱨᱭᱟ ᱵᱤᱪᱟᱹᱨ ᱥᱚᱢᱟᱡᱽ ᱨᱮ ᱞᱟᱹᱭ ᱦᱚᱴᱚ ᱠᱟᱜ ᱱᱟᱭ, ᱱᱚᱣᱟ ᱛᱮᱵᱚ ᱜᱩᱡᱩᱜ ᱠᱟᱱᱟ᱾ ᱟᱫᱚ ᱱᱩᱠᱩ ᱛᱮᱦᱮᱧ ᱡᱟᱦᱟᱸ ᱜᱩᱨᱩ ᱜᱚᱢᱠᱮ ᱦᱚᱵᱚᱨ ᱠᱟᱛᱮ, ᱦᱟᱹᱢᱵᱩᱫ ᱠᱟᱛᱮ ᱥᱚᱝᱜᱚᱴᱷᱚᱱ ᱠᱚ ᱪᱟᱹᱞᱩ ᱟᱠᱟᱫᱼᱟ, ᱱᱩᱠᱩ ᱢᱟ ᱯᱟᱠᱠᱟ ᱜᱩᱨᱩ ᱜᱚᱢᱠᱮ ᱠᱚ ᱚᱯᱚᱢᱟᱱ ᱪᱟᱵᱟ ᱠᱮᱫᱮᱭᱟ᱾ ᱚᱯᱚᱢᱟᱱᱮ ᱠᱟᱱ ᱜᱮᱭᱟ ᱠᱚ᱾ ᱜᱩᱨᱩ ᱜᱚᱢᱠᱮ ᱠᱟᱹᱴᱤᱡ ᱡᱟᱦᱟᱸᱭ ᱚᱞ ᱧᱚᱜ ᱦᱚᱴᱚ ᱠᱟᱜ ᱱᱟ, ᱚᱞ ᱛᱟᱢ, ᱨᱚᱲ ᱛᱟᱢ, ᱫᱷᱚᱨᱚᱢ ᱛᱟᱢ ᱟᱫ ᱞᱮᱠᱷᱟᱱ ᱟᱢ ᱦᱚᱸᱢ ᱟᱫᱚᱜᱼᱟ᱾ ᱟᱫᱚ ᱚᱱᱟ ᱪᱮᱫ ᱞᱮᱠᱟᱨᱮ ᱵᱟᱝ ᱟᱫᱚᱜᱼᱟ, ᱵᱟᱝ ᱫᱚ ᱜᱩᱨᱩ ᱜᱚᱢᱠᱮ ᱞᱟᱹᱭ ᱞᱮᱫ, ᱵᱟᱝ ᱫᱚ ᱛᱮᱦᱮᱧ ᱟᱥᱮᱠᱟ ᱨᱮᱱ ᱢᱚᱦᱚᱞ ᱨᱮᱱ ᱦᱚᱲ ᱱᱚᱣᱟ ᱠᱚ ᱠᱟᱹᱢᱤ ᱠᱟᱱ, ᱟᱨ ᱜᱩᱨᱩ ᱜᱚᱢᱠᱮ ᱫᱚᱠᱚ ᱦᱚᱵᱚᱨ ᱟᱠᱟᱫ᱾ ᱟᱫᱚ ᱜᱩᱨᱩ ᱜᱚᱢᱠᱮᱭᱟᱜ ᱡᱟᱦᱟᱸ ᱨᱚᱲ ᱞᱮᱠᱟ ᱛᱮᱫᱚ ᱟᱵᱚᱣᱤᱡ ᱡᱤᱣᱤᱫ ᱵᱚᱸᱜᱟ ᱜᱮᱠᱤᱱ ᱠᱟᱹᱢᱤ ᱠᱟᱱᱟ᱾ ᱫᱷᱚᱨᱚᱢ ᱵᱟᱝ ᱟᱫ ᱦᱩᱭᱩᱜᱼᱟ, ᱱᱚᱝᱠᱟᱛᱮ ᱵᱟᱧᱪᱟᱜᱼᱟ᱾ ᱵᱷᱟᱥᱟ ᱵᱟᱝ ᱟᱫ ᱦᱩᱭᱩᱜᱼᱟ, ᱱᱚᱝᱠᱟᱛᱮ ᱵᱟᱧᱪᱟᱜᱼᱟ᱾ ᱟᱨᱦᱚᱸ ᱚᱸᱰᱮ ᱜᱚᱢᱠᱮ ᱛᱤᱠᱤᱱ ᱫᱚᱠᱤᱱ ᱢᱮᱱ ᱟᱠᱟᱫ ᱛᱟᱵᱚᱱᱟ ᱡᱮ ᱵᱟᱝᱟ ᱡᱟᱹᱛᱤ ᱵᱟᱭ ᱟᱫᱚᱜ ᱠᱟᱱᱟ, ᱱᱚᱝᱠᱟᱛᱮ ᱵᱟᱧᱪᱟᱣ ᱦᱩᱭᱩᱜᱼᱟ᱾ ᱢᱟᱱᱮ ᱥᱚᱢᱚᱥᱥᱟ ᱨᱮᱱᱟᱜ ᱥᱚᱢᱟᱫᱷᱟᱱ ᱫᱚ ᱛᱮᱦᱮᱧ ᱟᱵᱚ ᱜᱚᱢᱠᱮ ᱛᱤᱠᱤᱱ ᱠᱤᱱ ᱮᱢ ᱟᱠᱟᱫᱼᱟ᱾ ᱟᱫᱚ ᱱᱩᱠᱩ ᱟᱥᱮᱠᱟ ᱧᱩᱛᱩᱢ ᱛᱮ ᱡᱟᱦᱟᱸ ᱥᱚᱝᱜᱚᱴᱷᱚᱱ ᱠᱚ ᱪᱟᱹᱞᱩ ᱟᱠᱟᱫ, ᱵᱟᱠᱷᱟᱱ ᱟᱥᱮᱠᱟ ᱨᱮ ᱡᱟᱦᱟᱸ ᱛᱤᱱᱟᱹᱜ ᱟᱹᱭᱩᱨᱤᱭᱟᱹ ᱢᱮᱱᱟᱜ ᱠᱚᱣᱟ, ᱱᱩᱠᱩ ᱡᱚᱛᱚ ᱫᱚᱞᱟᱞ ᱠᱚ ᱯᱟᱞᱴᱟᱣ ᱪᱟᱵᱟ ᱟᱠᱟᱱᱟ᱾ ᱟᱨ ᱥᱟᱸᱜᱮ ᱦᱚᱲ ᱱᱩᱭ ᱜᱩᱨᱩ ᱜᱚᱢᱠᱮ ᱦᱚᱵᱚᱨ ᱠᱟᱛᱮ ᱱᱩᱠᱩ ᱦᱚᱲ ᱠᱚ ᱮᱲᱮᱭᱮᱫ ᱠᱚᱣᱟ, ᱟᱠᱚᱣᱟᱜ ᱞᱟᱡ ᱯᱚᱨᱤᱵᱟᱨ ᱠᱚ ᱪᱟᱞᱟᱣᱮᱫ᱾ ᱟᱫᱚ ᱜᱩᱨᱩ ᱜᱚᱢᱠᱮᱭᱟᱜ ᱢᱩᱴᱷᱟᱹᱱ ᱠᱟᱹᱢᱤ ᱛᱮ ᱛᱮᱦᱮᱧ ᱚᱲᱟᱜ ᱚᱲᱟᱜ ᱱᱩᱠᱩ ᱠᱚ ᱵᱟᱹᱭᱥᱟᱹᱣ ᱨᱮᱦᱚᱸ ᱱᱚᱣᱟ ᱥᱚᱢᱟᱡᱽ ᱜᱩᱡᱩᱜᱼᱟ, ᱡᱩᱫᱤ ᱫᱷᱚᱨᱚᱢ, ᱵᱷᱟᱥᱟ, ᱡᱟᱹᱛᱤ, ᱦᱟᱥᱟ ᱠᱚ ᱵᱟᱭ ᱵᱟᱧᱪᱟᱜᱼᱟ᱾ ᱟᱨ ᱱᱩᱠᱩ ᱥᱚᱝᱜᱚᱴᱷᱚᱱ ᱫᱚ ᱟᱥᱮᱠᱟ ᱟᱹᱰᱤ ᱵᱟᱨᱚᱢᱵᱟᱨ ᱵᱚ ᱢᱮᱱᱮᱜᱼᱟ ᱡᱮ ᱱᱚᱛᱮ ᱨᱮᱠᱷᱟᱱ ᱥᱟᱨᱱᱟ ᱫᱷᱚᱨᱚᱢ, ᱦᱟᱱᱛᱮ ᱨᱮᱠᱷᱟᱱ ᱥᱟᱹᱨᱤ ᱫᱷᱚᱨᱚᱢ᱾ ᱮᱱᱠᱷᱟᱱ ᱠᱤ ᱜᱩᱨᱩ ᱜᱚᱢᱠᱮ ᱵᱟᱯᱮ ᱚᱯᱚᱢᱟᱱᱮ ᱠᱟᱱᱟ? ᱟᱯᱮ ᱫᱚ ᱜᱩᱨᱩ ᱜᱚᱢᱠᱮ ᱦᱚᱸ ᱛᱮᱦᱮᱧ ᱵᱟᱝ ᱦᱚᱵᱚᱨ ᱦᱟᱹᱢᱵᱩᱫ ᱫᱚᱨᱠᱟᱨ᱾ ᱚᱱᱟ ᱟᱹᱭᱫᱟᱹᱨᱤ ᱦᱚᱸ ᱱᱩᱠᱩᱣᱟᱜ ᱫᱚ ᱮᱠᱪᱩᱭᱮᱞᱤ ᱵᱟᱹᱪᱩᱜ ᱟᱱᱟ᱾ ᱱᱩᱠᱩ ᱫᱚ ᱜᱩᱨᱩ ᱜᱚᱢᱠᱮ ᱦᱚᱸᱠᱚ ᱚᱯᱚᱢᱟᱱᱮ ᱠᱟᱱᱟ, ᱜᱩᱨᱩ ᱜᱚᱢᱠᱮ ᱱᱤᱛ ᱦᱚᱸ ᱟᱨᱦᱚᱸ ᱠᱚ ᱜᱚᱡᱮ ᱠᱟᱱ ᱜᱮᱭᱟ᱾ ᱫᱷᱚᱨᱚᱢ ᱦᱚᱸᱠᱚ ᱜᱚᱡᱮᱜᱼᱟ, ᱵᱷᱟᱥᱟ ᱦᱚᱸ, ᱡᱟᱹᱛᱤ ᱦᱚᱸ, ᱡᱚᱛᱚᱣᱟᱜ ᱠᱚ ᱜᱚᱡᱮᱜᱼᱟ᱾ ᱟᱨ ᱪᱮᱛᱟᱛ ᱦᱚᱸ ᱵᱟᱠᱚ ᱠᱟᱹᱢᱤ ᱠᱟᱱᱟ ᱠᱟᱹᱢᱤ ᱫᱚ ᱱᱩᱠᱩ ᱫᱚ ᱥᱚᱢᱟᱡᱽ ᱞᱟᱹᱜᱤᱫ ᱛᱮᱫᱚ᱾ ᱛᱮᱦᱮᱧ ᱟᱵᱚ ᱡᱟᱦᱟᱸ ᱛᱤᱱᱟᱹᱜ ᱜᱚᱢᱠᱮ ᱛᱤᱠᱤᱱᱟᱜ ᱱᱮᱛᱨᱩᱛᱛᱚ ᱛᱮᱵᱚ ᱠᱟᱹᱢᱤ ᱠᱟᱱᱟ, ᱱᱩᱠᱩ ᱟᱵᱚᱣᱟᱜ ᱱᱚᱣᱟ ᱠᱟᱹᱢᱤ ᱥᱟᱢᱟᱝ ᱨᱮ ᱱᱩᱠᱩ ᱜᱟᱱᱟᱰᱮ ᱞᱮᱠᱟ, ᱡᱟᱹᱱᱩᱢ ᱞᱮᱠᱟ, ᱵᱟᱹᱭᱨᱤ ᱞᱮᱠᱟ ᱱᱩᱠᱩ ᱠᱚ ᱛᱤᱸᱜᱩᱱ ᱠᱟᱱᱟ᱾ ᱟᱨᱮ, ᱟᱯᱮ ᱴᱷᱮᱱ ᱮᱡᱮᱱᱰᱟ ᱵᱟᱹᱪᱩᱜ ᱟᱱᱟ, ᱱᱮᱛᱟ ᱵᱟᱹᱱᱩᱜ ᱠᱚ ᱛᱟᱯᱮᱭᱟ, ᱦᱟᱱᱟ ᱱᱟᱣᱟ ᱫᱷᱚᱨᱚᱢ ᱯᱮ ᱢᱮᱱᱮᱫ᱾ ᱪᱮᱫ ᱠᱟᱹᱢᱤ ᱥᱟᱱᱟᱭᱮᱫ ᱯᱮᱭᱟ ᱥᱚᱢᱟᱡᱽ ᱨᱮ? ᱛᱮᱦᱮᱧ ᱥᱮᱸᱜᱮᱞ ᱵᱤᱨᱳᱫᱷ ᱨᱮᱯᱮ ᱨᱚᱲᱮᱫ᱾ ᱟᱫᱚ ᱜᱩᱨᱩ ᱜᱚᱢᱠᱮ ᱨᱮᱱ ᱦᱚᱸ ᱱᱩᱠᱩ ᱫᱚ ᱵᱟᱹᱭᱨᱤ ᱠᱟᱱᱟ ᱠᱚ, ᱥᱚᱢᱟᱡᱽ ᱱᱚᱣᱟ ᱵᱟᱠᱚ ᱴᱷᱤᱠᱟᱹᱭᱮᱫ᱾ ᱟᱫᱚ ᱱᱚᱝᱠᱟ ᱜᱮ ᱛᱮᱦᱮᱧ ᱟᱹᱰᱤᱜᱟᱱ ᱥᱚᱝᱜᱚᱴᱷᱚᱱ ᱪᱟᱞᱟᱜ ᱠᱟᱱᱟ ᱟᱵᱚᱣᱟᱜ ᱥᱚᱢᱟᱡᱽ ᱨᱮ᱾ ᱦᱟᱥᱟ ᱨᱮᱱᱟᱜ ᱢᱚᱦᱚᱛᱛᱚ, ᱵᱷᱟᱥᱟ ᱨᱮᱱᱟᱜ ᱢᱚᱦᱚᱛᱛᱚ, ᱫᱷᱚᱨᱚᱢ ᱨᱮᱱᱟᱜ ᱢᱚᱦᱚᱛᱛᱚ, ᱡᱟᱹᱛᱤ ᱨᱮᱱᱟᱜ ᱢᱚᱦᱚᱛᱛᱚ, ᱨᱳᱡᱽᱜᱟᱨ ᱨᱮᱱᱟᱜ ᱢᱚᱦᱚᱛᱛᱚ, ᱟᱵᱟᱫᱤ ᱨᱮᱱᱟᱜ ᱢᱚᱦᱚᱛᱛᱚ ᱪᱮᱫ ᱦᱚᱸ ᱵᱟᱠᱚ ᱵᱩᱡᱷᱟᱹᱣ ᱞᱮᱫᱟ᱾ ᱜᱩᱨᱩ ᱜᱚᱢᱠᱮ ᱦᱚᱵᱚᱨ ᱠᱟᱛᱮ ᱱᱩᱠᱩ ᱦᱟᱺᱰᱤ ᱴᱩᱠᱩᱡ ᱠᱚ ᱥᱟᱢᱟᱝ ᱟᱠᱟᱫ ᱠᱚ, ᱜᱚᱜ ᱟᱠᱟᱫ ᱠᱚ᱾ ᱤᱱᱟᱹ ᱜᱮᱠᱚ ᱪᱮᱫ ᱠᱮᱜᱼᱟ ᱱᱩᱠᱩ ᱫᱚ᱾ ᱟᱨ ᱦᱟᱺᱰᱤ ᱜᱚᱜ ᱠᱟᱛᱮ ᱟᱹᱨᱤᱪᱟᱹᱞᱤ ᱨᱮᱱᱟᱜ ᱦᱚᱲ ᱠᱚ ᱥᱤᱠᱷᱟᱹᱣᱮᱫ ᱠᱚᱣᱟ᱾ ᱱᱚᱝᱠᱟ ᱯᱷᱩᱲᱩᱜ ᱫᱚᱦᱚ ᱦᱩᱭᱩᱜᱼᱟ, ᱱᱚᱝᱠᱟ ᱯᱟᱛᱲᱟ ᱫᱚᱦᱚ ᱦᱩᱭᱩᱜᱼᱟ, ᱱᱚᱝᱠᱟ ᱴᱤᱰᱟᱹᱜ ᱦᱩᱭᱩᱜᱼᱟ, ᱞᱮᱸᱜᱟ ᱥᱮᱫ ᱥᱮ ᱡᱚᱡᱚᱢ ᱥᱮᱫ ᱤᱱᱟᱹᱜ ᱯᱷᱩᱲᱩᱜ ᱪᱚᱰᱚᱨ ᱦᱩᱭᱩᱜᱼᱟ᱾ ᱦᱟᱺᱰᱤ ᱴᱩᱠᱩᱡ ᱜᱚᱜ ᱠᱟᱛᱮ ᱱᱩᱠᱩ ᱟᱥᱮᱠᱟ ᱨᱮᱱ ᱟᱹᱭᱩᱨᱤᱭᱟᱹ ᱟᱨ ᱱᱩᱠᱩ ᱢᱟᱹᱡᱷᱤ ᱯᱟᱨᱜᱟᱱᱟ ᱢᱚᱦᱚᱞ ᱨᱮᱱ ᱟᱹᱭᱩᱨᱤᱭᱟᱹ ᱫᱚ ᱱᱤᱭᱟᱹ ᱜᱮᱠᱚ ᱞᱟᱹᱭ ᱟᱠᱚ ᱠᱟᱱᱟ᱾ ᱢᱮᱱᱠᱷᱟᱱ ᱜᱚᱢᱠᱮ ᱛᱤᱠᱤᱱᱟᱜ ᱱᱮᱛᱨᱩᱛᱛᱚ ᱛᱮ ᱟᱵᱚ ᱵᱚ ᱴᱷᱤᱠᱟᱹ ᱠᱮᱜᱼᱟ ᱵᱚ ᱠᱟᱹᱢᱤ ᱠᱟᱹᱢᱤ ᱡᱮ ᱟᱹᱨᱤᱪᱟᱹᱞᱤ ᱢᱟ ᱚᱴᱳᱢᱮᱴᱤᱠ ᱟᱡ ᱟᱡ ᱛᱮᱜᱮ ᱟᱹᱰᱤᱜᱟᱱ ᱵᱚᱫᱚᱞ ᱦᱮᱡ ᱟᱠᱟᱱᱟ᱾ ᱱᱚᱣᱟ ᱠᱚᱦᱚᱸ ᱱᱩᱠᱩ ᱥᱟᱞᱟᱜ ᱟᱵᱚ ᱛᱚᱨᱠᱚ ᱨᱮᱵᱚ ᱨᱟᱠᱟᱵ ᱟᱠᱟᱫ ᱜᱮᱭᱟ᱾ ᱛᱮᱦᱮᱧ ᱡᱩᱫᱤ ᱦᱟᱺᱰᱤ ᱠᱤᱱ ᱫᱚᱦᱚ ᱞᱮᱫᱼᱟ ᱠᱷᱟᱞᱟᱜ ᱨᱮ, ᱱᱤᱛᱚᱜ ᱠᱷᱟᱞᱟᱜ ᱨᱮ ᱵᱟᱯᱮ ᱫᱚᱦᱚᱭᱮᱫᱼᱟ᱾ ᱥᱟᱜᱟᱫ ᱪᱟᱣᱞᱮ ᱨᱮᱱᱟᱜ ᱠᱤᱱ ᱫᱚᱦᱚ ᱞᱮᱫᱼᱟ, ᱱᱤᱛᱚᱜ ᱥᱟᱜᱟᱫ ᱪᱟᱣᱞᱮ ᱨᱮᱱᱟᱜ ᱵᱟᱯᱮ ᱫᱚᱦᱚᱭᱮᱫᱼᱟ᱾ ᱢᱮᱱᱠᱷᱟᱱ ᱚᱱᱟ ᱠᱚ ᱱᱤᱛᱚᱜ ᱵᱚᱫᱚᱞ ᱠᱟᱛᱮ ᱱᱤᱛᱚᱜ ᱴᱩᱠᱩᱡ ᱨᱮᱯᱮ ᱫᱚᱦᱚᱭᱮᱫᱼᱟ, ᱛᱤᱠᱤ ᱦᱩᱲᱩ ᱨᱮᱱᱟᱜ ᱯᱮ ᱫᱚᱦᱚᱭᱮᱫᱼᱟ᱾ ᱱᱚᱣᱟ ᱟᱹᱨᱤᱪᱟᱹᱞᱤ ᱚᱠᱚᱭ ᱵᱚᱫᱚᱞ ᱠᱮᱫᱼᱟ? ᱩᱱᱤ ᱦᱚᱸ ᱛᱮᱦᱮᱧ ᱵᱤᱨᱳᱫᱷ ᱫᱚᱨᱠᱟᱨ᱾ ᱱᱚᱝᱠᱟᱱᱟᱜ ᱟᱹᱰᱤᱜᱟᱱ ᱟᱹᱨᱤᱪᱟᱹᱞᱤ ᱛᱮᱦᱮᱧ ᱵᱚᱫᱚᱞ ᱟᱠᱟᱱᱟ᱾ ᱢᱮᱱᱠᱷᱟᱱ ᱱᱩᱠᱩ ᱦᱟᱺᱰᱤ ᱜᱚᱜ ᱠᱟᱛᱮ, ᱦᱚᱵᱚᱨ ᱠᱟᱛᱮ ᱵᱩᱞᱩᱜ ᱢᱟᱭ ᱥᱚᱢᱟᱡᱽ, ᱢᱟᱛᱟᱞᱚᱜ ᱢᱟᱭ, ᱱᱩᱠᱩ ᱚᱱᱟ ᱠᱷᱟᱹᱛᱤᱨ ᱦᱟᱺᱰᱤ ᱠᱚ ᱦᱚᱵᱚᱨ ᱠᱟᱛᱮ ᱟᱹᱨᱤᱪᱟᱹᱞᱤ ᱨᱮᱱᱟᱜ ᱠᱚ ᱱᱩᱠᱩ ᱠᱚ ᱪᱮᱫᱮᱫ ᱠᱚᱣᱟ᱾ ᱟᱯᱮ ᱟᱹᱨᱤᱪᱟᱹᱞᱤ ᱪᱮᱫ ᱛᱮ ᱵᱟᱧᱪᱟᱜᱼᱟ, ᱚᱱᱟ ᱫᱚ ᱥᱟᱞᱠᱷᱟᱱ ᱢᱩᱨᱢᱩ ᱜᱚᱢᱠᱮ ᱠᱟᱹᱢᱤ ᱠᱟᱱᱟᱭ᱾ ᱫᱷᱚᱨᱚᱢ ᱜᱮᱛᱟᱢ ᱵᱟᱝ ᱛᱟᱦᱮᱱ ᱠᱷᱟᱱ, ᱟᱢ ᱢᱟ ᱦᱟᱱᱟ ᱱᱟᱣᱟ ᱫᱷᱚᱨᱚᱢᱮᱢ ᱪᱟᱞᱟᱣ ᱪᱟᱵᱟᱜ ᱠᱷᱟᱱ ᱪᱮᱫ ᱟᱹᱨᱤᱪᱟᱹᱞᱤ ᱵᱟᱧᱪᱟᱜᱼᱟ? ᱪᱮᱫ ᱡᱟᱦᱮᱨ ᱜᱟᱲ ᱵᱟᱧᱪᱟᱜᱼᱟ? ᱪᱮᱫ ᱵᱚᱸᱜᱟ ᱵᱩᱨᱩ ᱯᱟᱨᱟᱵᱽ ᱯᱩᱱᱟᱹᱭ ᱪᱮᱫ ᱵᱟᱧᱪᱟᱜᱼᱟ? ᱟᱫᱚ ᱱᱩᱠᱩ ᱡᱚᱛᱚ ᱩᱞᱴᱟᱹ ᱠᱷᱟᱹᱯᱟᱹᱨᱤ ᱟᱹᱭᱩᱨᱤᱭᱟᱹ ᱚᱱᱟ ᱠᱚᱨᱮ ᱢᱮᱱᱟᱜ ᱠᱚᱣᱟ, ᱥᱚᱝᱜᱚᱴᱷᱚᱱ ᱠᱚ ᱪᱟᱹᱞᱩ ᱟᱠᱟᱫᱼᱟ᱾ ᱛᱤᱥ ᱦᱚᱸ ᱱᱩᱠᱩ ᱵᱷᱤᱛᱨᱤ ᱛᱮ ᱵᱟᱠᱚ ᱵᱤᱪᱟᱹᱨ ᱞᱮᱫᱼᱟ ᱡᱮ ᱥᱟᱞᱠᱷᱟᱱ ᱢᱩᱨᱢᱩ ᱜᱚᱢᱠᱮ 1980 ᱠᱷᱚᱱ ᱥᱚᱢᱟᱡᱽ ᱵᱟᱧᱪᱟᱣ ᱠᱟᱛᱷᱟᱭ ᱨᱚᱲ ᱠᱟᱱᱟ, ᱪᱮᱫ ᱮ ᱨᱚᱲ ᱠᱟᱱᱟ, ᱠᱟᱹᱴᱤᱡ ᱵᱚ ᱠᱩᱞᱤ ᱧᱚᱜᱮᱭᱟ᱾ ᱵᱟᱠᱷᱟᱱ ᱪᱮᱫ ᱥᱟᱞᱠᱷᱟᱱ ᱢᱩᱨᱢᱩ ᱜᱚᱢᱠᱮᱭᱟᱜ ᱪᱮᱫ ᱵᱩᱫᱷᱤ, ᱪᱮᱫ ᱮᱡᱮᱱᱰᱟ, ᱚᱠᱚᱭ ᱢᱤᱰᱤᱭᱟ ᱵᱟᱞᱟ ᱥᱮ ᱚᱠᱚᱭ ᱵᱩᱡᱷᱟᱹᱣ ᱞᱟᱹᱜᱤᱫ ᱛᱤᱥ ᱦᱚᱸ ᱵᱟᱠᱚ ᱪᱮᱥᱴᱟ ᱟᱠᱟᱫ, ᱵᱟᱠᱚ ᱤᱪᱪᱷᱟ ᱟᱠᱟᱫ᱾ ᱟᱠᱚ ᱜᱮ ᱟᱹᱰᱤ ᱢᱚᱦᱟᱱ, ᱟᱹᱰᱤ ᱢᱟᱨᱟᱝ᱾ ᱢᱮᱱᱠᱷᱟᱱ ᱱᱩᱠᱩ ᱫᱚ ᱥᱚᱢᱟᱡᱽ ᱛᱟᱞᱟ ᱨᱮᱫᱚ ᱵᱮᱱᱟᱠᱟᱵ ᱠᱚ ᱫᱚᱨᱠᱟᱨ᱾ ᱱᱩᱠᱩ ᱫᱚ ᱞᱟᱹᱭ ᱩᱪᱷᱟᱹᱱ ᱠᱚ ᱫᱚᱨᱠᱟᱨ, ᱱᱩᱠᱩ ᱫᱚ ᱵᱤᱨᱳᱫᱷ ᱠᱚ ᱫᱚᱨᱠᱟᱨ ᱜᱮ᱾ ᱛᱮᱦᱮᱧ ᱡᱟᱦᱟᱸᱭ ᱟᱞᱮ ᱵᱟᱧᱪᱟᱣ ᱥᱟᱱᱟᱭᱮᱫ ᱞᱮᱭᱟ, ᱟᱯᱮ ᱜᱩᱡᱩᱜ ᱥᱟᱱᱟᱭᱮᱫ ᱯᱮ ᱠᱷᱟᱱ ᱜᱩᱡᱩᱜ ᱯᱮ, ᱢᱮᱱᱠᱷᱟᱱ ᱟᱞᱮ ᱟᱯᱮ ᱠᱷᱟᱹᱛᱤᱨ ᱛᱮ ᱪᱮᱫᱟᱜ ᱞᱮ ᱜᱩᱡᱩᱜᱼᱟ? ᱟᱫᱚ ᱱᱩᱠᱩ ᱦᱚᱸ ᱛᱮᱦᱮᱧ ᱟᱵᱚ ᱧᱮᱞ ᱩᱨᱩᱢ ᱠᱚᱛᱮ ᱦᱩᱭᱩᱜᱼᱟ, ᱥᱚᱢᱟᱡᱽ ᱨᱮ ᱞᱟᱹᱭ ᱯᱟᱥᱱᱟᱣ ᱠᱚᱛᱮ ᱦᱩᱭᱩᱜᱼᱟ᱾ ᱜᱚᱢᱠᱮ ᱛᱤᱠᱤᱱ ᱱᱚᱣᱟ ᱠᱤᱱ ᱢᱮᱱᱟ, ᱟᱵᱚ ᱡᱟᱦᱟᱸ ᱫᱤᱠᱩ ᱵᱚ ᱫᱚᱥ ᱠᱚᱣᱟ, ᱫᱤᱠᱩ ᱫᱚ ᱟᱵᱚᱨᱮᱱ ᱵᱟᱹᱭᱨᱤ ᱫᱚᱠᱚ ᱵᱟᱝ ᱠᱟᱱᱟ᱾ ᱟᱵᱚ ᱥᱚᱢᱟᱡᱽ ᱨᱮᱜᱮ ᱟᱱᱛᱚᱨᱤᱠ ᱯᱚᱡᱤᱥᱚᱱ ᱨᱮ ᱱᱩᱠᱩ ᱵᱟᱹᱭᱨᱤ ᱫᱚ ᱟᱵᱚ ᱴᱷᱮᱱ ᱜᱮ ᱢᱮᱱᱟᱜ ᱠᱚᱣᱟ᱾ ᱟᱨ ᱱᱩᱠᱩ ᱵᱟᱹᱭᱨᱤ ᱠᱚ ᱯᱩᱴᱩᱨ ᱠᱚ ᱞᱟᱹᱜᱤᱫ ᱫᱚ ᱟᱵᱚ ᱡᱟᱦᱟᱸ ᱵᱚ ᱠᱳᱥᱤᱥᱮᱜᱼᱟ, ᱟᱹᱰᱤᱜᱟᱱ ᱨᱚᱱᱱᱤᱛᱤ ᱚᱱᱟ ᱞᱟᱹᱜᱤᱫ ᱵᱚ ᱮᱯᱞᱟᱭ ᱠᱮᱜᱼᱟ ᱜᱚᱢᱠᱮ ᱛᱟᱹᱠᱤᱱᱟᱜ ᱱᱮᱛᱨᱩᱛᱛᱚ ᱛᱮ, ᱡᱟᱦᱟᱸ ᱠᱤ ᱱᱤᱛᱚᱜ ᱵᱚ ᱥᱮᱴᱮᱨ ᱟᱠᱟᱫᱼᱟ ᱢᱟᱭᱠᱨᱳ ᱢᱮᱱᱮᱡᱽᱢᱮᱱᱴ ᱠᱟᱹᱢᱤ ᱨᱮ ᱜᱚᱢᱠᱮ ᱛᱟᱹᱠᱤᱱᱟᱜ ᱵᱤᱪᱟᱹᱨ ᱥᱮᱴᱮᱨ ᱞᱟᱹᱜᱤᱫ᱾ ᱚᱱᱟ ᱵᱤᱪᱟᱹᱨ ᱥᱮᱴᱮᱨᱚᱜ ᱞᱟᱹᱜᱤᱫ, ᱥᱮᱴᱮᱨ ᱠᱟᱛᱮ ᱡᱩᱢᱤᱫᱚᱜ ᱞᱟᱹᱜᱤᱫ, ᱡᱩᱢᱤᱫ ᱛᱷᱟᱱ ᱠᱟᱛᱷᱟ ᱥᱮᱴᱮᱨ ᱞᱟᱹᱜᱤᱫ ᱵᱚ ᱠᱟᱹᱢᱤ ᱠᱟᱱ ᱜᱮ᱾ ᱢᱮᱱᱠᱷᱟᱱ ᱱᱩᱱᱟᱹᱜ ᱵᱮᱥ ᱠᱟᱹᱢᱤ, ᱵᱟᱧᱪᱟᱣ ᱞᱟᱹᱜᱤᱫ ᱠᱟᱹᱢᱤ ᱨᱮ ᱦᱚᱲᱟᱜ ᱨᱟᱹᱥᱠᱟᱹ, ᱦᱚᱲᱟᱜ ᱫᱩᱞᱟᱹᱲ, ᱦᱚᱲᱟᱜ ᱱᱚᱣᱟ ᱨᱮ ᱢᱤᱫᱴᱟᱝ ᱟᱜᱽᱨᱚᱦᱚ, ᱡᱟᱦᱟᱸ ᱞᱮᱠᱟ ᱧᱮᱞᱚᱜ ᱫᱚᱨᱠᱟᱨ ᱦᱩᱱᱟᱹᱝ ᱵᱟᱧᱪᱟᱣ ᱞᱟᱹᱜᱤᱫ, ᱱᱩᱭ ᱜᱚᱡ ᱥᱚᱢᱟᱡᱽ ᱫᱚ, ᱱᱩᱠᱩ ᱜᱚᱡ ᱦᱚᱲ ᱫᱚ, ᱵᱩᱞ ᱢᱟᱛᱟᱞ ᱦᱚᱲ ᱫᱚ ᱱᱚᱣᱟ ᱵᱟᱠᱚ ᱩᱭᱦᱟᱹᱨ ᱫᱟᱲᱮᱭᱟᱜᱼᱟ᱾ ᱟᱫᱚ ᱥᱟᱹᱨᱤᱜᱮ ᱦᱚᱨᱤ ᱢᱩᱨᱢᱩ ᱜᱚᱢᱠᱮ ᱛᱟᱹᱠᱤᱱ ᱱᱚᱣᱟ ᱠᱤᱱ ᱞᱟᱹᱭ ᱠᱮᱫ ᱛᱟᱵᱚᱱᱟ, ᱟᱵᱚ ᱴᱷᱤᱠ ᱡᱟᱭᱜᱟ ᱨᱮ ᱢᱮᱱᱟᱜ ᱵᱚᱱᱟ᱾ ᱟᱫᱚ ᱴᱷᱤᱠ ᱜᱮᱭᱟ ᱛᱟᱵᱚᱱ ᱢᱟ, ᱦᱚᱨᱤ ᱢᱩᱨᱢᱩ ᱜᱚᱢᱠᱮ ᱛᱟᱹᱠᱤᱱᱟᱜ ᱨᱤᱯᱳᱨᱴ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱟᱹᱭᱩᱨᱤᱭᱟᱹ ᱱᱤᱛᱚᱜ ᱢᱮᱱᱟᱜ ᱵᱚᱱᱟ, ᱢᱟ ᱟᱯᱮ ᱠᱚᱣᱟᱜ ᱠᱟᱛᱷᱟ ᱵᱚ ᱟᱸᱡᱚᱢᱟ᱾ ᱦᱮᱸ, ᱚᱱᱟ ᱦᱚᱸ ᱢᱤᱫ ᱫᱤᱥᱟᱹ ᱥᱟᱛᱟᱢ ᱟᱢᱮᱢ ᱵᱟᱰᱟᱭᱟ ᱪᱮᱫ ᱞᱮᱠᱟ ᱤᱧ ᱫᱚ᱾ ᱚᱱᱟ ᱡᱚᱛᱚ ᱞᱩᱴᱤ ᱫᱚ ᱵᱟᱭ ᱠᱟᱢ ᱫᱟ ᱥᱮ? ᱞᱩᱴᱤ? ᱵᱟᱭ ᱠᱟᱢ᱾ ᱜᱚᱢᱠᱮ, ᱟᱸᱡᱚᱢᱚᱜ ᱠᱟᱱᱟ ᱛᱚ? ᱟᱹᱰᱤ ᱵᱮᱥ ᱜᱚᱢᱠᱮ, ᱢᱟ ᱟᱹᱰᱤ ᱯᱩᱥᱴᱟᱹᱣ ᱟᱸᱡᱚᱢᱚᱜ ᱠᱟᱱᱟ᱾ ᱟᱪᱪᱷᱟ, ᱥᱟᱱᱟᱢ ᱠᱚ ᱡᱚᱦᱟᱨ ᱜᱮ᱾ ᱛᱮᱦᱮᱧᱟᱜ ᱥᱮᱸᱜᱮᱞ ᱡᱩᱢᱤᱫ ᱚᱱᱟ ᱡᱩᱢ ᱢᱤᱴᱤᱝ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱥᱟᱶᱛᱮ ᱢᱮᱰᱟᱢ ᱥᱩᱢᱤᱛᱨᱟ ᱢᱩᱨᱢᱩ, ᱟᱨ ᱚᱱᱟ ᱥᱟᱶᱛᱮ ᱟᱵᱚ ᱥᱮᱸᱜᱮᱞ ᱨᱮᱱ ᱡᱟᱦᱟᱸ ᱜᱮ ᱢᱮᱱᱟᱜ ᱠᱚ ᱞᱤᱰᱟᱨ ᱟᱨ ᱵᱟᱝ ᱠᱟᱨᱡᱽᱠᱚᱨᱛᱟ ᱠᱚ, ᱮᱭᱟᱭ ᱨᱟᱡᱽ ᱨᱮᱱ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱥᱮᱸᱜᱮᱞ ᱡᱚᱦᱟᱨ᱾ ᱛᱚ ᱟᱹᱞᱤᱧᱟᱜ ᱢᱮᱱ ᱫᱚ ᱜᱚᱢᱠᱮ ᱱᱚᱣᱟ ᱠᱟᱱᱟ, ᱟᱵᱚ ᱢᱟ ᱱᱚᱰᱮ ᱡᱚᱛᱚ ᱮᱡᱮᱱᱰᱟ ᱤᱫᱤ ᱠᱟᱛᱮ ᱵᱚ ᱠᱟᱛᱷᱟᱜ ᱠᱟᱱᱟ ᱵᱚ᱾ ᱛᱚ ᱟᱵᱚ ᱱᱤᱛᱚᱜ ᱢᱟ ᱥᱮᱸᱜᱮᱞ ᱯᱚᱨᱤᱵᱟᱨ ᱵᱟᱠᱷᱟᱱ ᱥᱮᱸᱜᱮᱞ ᱥᱚᱢᱟᱡᱽ ᱥᱩᱫᱷᱟᱹᱨ ᱞᱟᱹᱜᱤᱫ ᱛᱮ ᱡᱟᱦᱟᱸ ᱵᱚ ᱠᱟᱹᱢᱤ ᱠᱟᱱᱟ ᱵᱚ, ᱟᱵᱚ ᱫᱚ ᱟᱹᱰᱤ ᱵᱚ ᱠᱚᱢ ᱜᱮᱭᱟ ᱵᱚ ᱱᱤᱛᱚᱜᱟᱜ ᱦᱤᱥᱟᱹᱵ ᱨᱮᱫᱚ ᱱᱟᱜ, ᱟᱹᱞᱤᱧᱟᱜ ᱩᱭᱦᱟᱹᱨ ᱛᱮ᱾ ᱪᱮᱫᱟᱜ ᱥᱮ ᱟᱹᱛᱩ ᱴᱚᱞᱟ ᱨᱮ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱥᱤᱥᱴᱮᱢ ᱢᱮᱱᱟᱜ ᱠᱚᱣᱟ, ᱵᱟᱠᱷᱟᱱ ᱚᱱᱟ ᱯᱨᱟᱵᱚᱫᱷᱟᱱ ᱨᱮᱠᱚ ᱠᱟᱹᱢᱤ ᱠᱟᱱᱟ ᱠᱚ, ᱩᱱᱠᱩ ᱠᱷᱚᱱ ᱫᱚ ᱟᱵᱚ ᱫᱚ ᱟᱹᱰᱤ ᱵᱚ ᱠᱚᱢ ᱜᱮᱭᱟ ᱵᱚᱱ᱾ ᱟᱪᱪᱷᱟ, ᱩᱱᱠᱩ ᱡᱩᱫᱤ ᱟᱵᱚ ᱵᱩᱡᱷᱟᱹᱣ ᱞᱟᱹᱜᱤᱫ ᱛᱮᱠᱷᱟᱱ ᱟᱹᱰᱤ ᱢᱩᱥᱠᱤᱞ ᱜᱮᱭᱟ᱾ ᱟᱫᱚ ᱚᱱᱟ ᱤᱫᱤ ᱞᱟᱹᱜᱤᱫ ᱛᱮᱠᱷᱟᱱ ᱟᱵᱚ ᱚᱠᱟ ᱞᱮᱠᱟᱱ ᱯᱞᱟᱱᱤᱝ ᱵᱚ ᱟᱯᱱᱟᱨ ᱞᱮᱠᱷᱟᱱ ᱫᱚ ᱱᱩᱠᱩ ᱦᱚᱲ ᱴᱷᱮᱱ ᱟᱵᱚ ᱵᱚ ᱥᱚᱢᱟᱡᱽ ᱛᱮᱵᱚ ᱟᱹᱜᱩ, ᱟᱵᱚᱣᱟᱜ ᱥᱚᱢᱟᱡᱽ ᱛᱮᱵᱚ ᱥᱩᱫᱷᱨᱟᱹᱣ ᱫᱟᱲᱮᱭᱟᱠᱚ ᱠᱷᱟᱱ ᱵᱚ ᱟᱹᱜᱩ ᱠᱚᱣᱟ ᱵᱚ᱾ ᱱᱚᱣᱟ ᱤᱫᱤ ᱠᱟᱛᱮ ᱢᱟᱲᱟᱝ ᱯᱟᱪᱷᱮ ᱜᱚᱢᱠᱮ ᱛᱤᱠᱤᱱ ᱫᱚᱠᱤᱱ ᱞᱟᱹᱭ ᱠᱟᱜ ᱜᱮᱭᱟ ᱯᱞᱟᱱᱤᱝ ᱠᱚ ᱱᱟᱦᱟᱜ᱾ ᱟᱫᱚ ᱡᱮᱦᱮᱛᱩ ᱟᱹᱞᱤᱧ ᱫᱚ ᱱᱤᱭᱟᱹ ᱟᱵᱚ 2025 ᱨᱮ ᱠᱟᱱᱟ, 2-3 ᱢᱟᱥ ᱟᱵᱚ ᱱᱚᱣᱟ ᱥᱮᱸᱜᱮᱞ ᱥᱚᱢᱟᱡᱽ ᱛᱮᱫᱚ ᱞᱤᱧ ᱦᱮᱡ ᱟᱠᱟᱱᱟ᱾ ᱛᱚ ᱱᱚᱣᱟ ᱤᱫᱤ ᱠᱟᱛᱮ ᱱᱟᱦᱟᱜ ᱩᱱᱟᱹᱜ ᱢᱟ ᱱᱟᱦᱟᱜ ᱵᱟᱹᱞᱤᱧ ᱵᱟᱲᱟᱭ ᱠᱟᱜᱼᱟ᱾ ᱛᱚ ᱡᱟᱦᱟᱸ ᱜᱮ ᱦᱳᱠ, ᱟᱹᱞᱤᱧᱟᱜ ᱵᱟᱲᱟᱭ ᱠᱷᱟᱱ ᱩᱭᱦᱟᱹᱨ ᱦᱤᱥᱟᱹᱵ ᱛᱮ ᱢᱤᱫᱴᱤᱡ ᱯᱞᱟᱱᱤᱝ ᱱᱟᱦᱟᱜ ᱞᱤᱧ ᱞᱟᱹᱭᱮᱜᱼᱟ, ᱛᱤᱱᱟᱹᱜ ᱴᱷᱤᱠᱟ᱾ ᱟᱵᱚ ᱟᱸᱡᱚᱢ ᱟᱵᱚ ᱢᱤᱫᱴᱤᱡ ᱞᱤᱰᱟᱨ ᱵᱟᱠᱷᱟᱱ ᱠᱟᱨᱡᱚᱠᱚᱨᱛᱟ ᱨᱮᱱ ᱢᱩᱠᱷᱤᱭᱟᱹ ᱞᱮᱠᱟ ᱵᱚ ᱥᱟᱡᱟᱣ ᱠᱟᱱᱟ᱾ ᱯᱨᱚᱛᱮᱠ ᱡᱟᱭᱜᱟ ᱨᱮ ᱟᱵᱚᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱢᱮᱢᱵᱚᱨ ᱠᱚ, ᱩᱱᱠᱩ ᱚᱱᱟ ᱞᱤᱰᱟᱨᱥᱤᱯ ᱪᱮᱫ ᱞᱮᱠᱟ ᱵᱚ ᱦᱟᱛᱟᱣ ᱦᱚᱪᱚ ᱠᱚᱣᱟ ᱵᱚ, ᱵᱟᱠᱷᱟᱱ ᱚᱱᱠᱟᱱ ᱢᱤᱢᱤᱫᱴᱤᱡ ᱠᱟᱹᱢᱤ ᱠᱚ ᱤᱫᱤᱭᱟ ᱠᱚ, ᱥᱚᱦᱚᱨ ᱫᱟᱲᱮᱭᱟᱜᱼᱟ ᱠᱚ, ᱱᱚᱣᱟ ᱤᱫᱤ ᱠᱟᱛᱮ ᱢᱤᱫᱴᱤᱡ ᱮᱡᱮᱱᱰᱟ ᱵᱟᱠᱷᱟᱱ ᱢᱟᱱᱮ ᱠᱚ ᱠᱟᱨᱡᱚ ᱠᱚ ᱛᱩᱞᱟᱹᱣ ᱫᱟᱲᱮᱭᱟᱜᱼᱟ ᱠᱚ᱾ ᱚᱱᱟ ᱤᱫᱤ ᱠᱟᱛᱮ ᱪᱮᱫ ᱞᱮᱠᱟᱨᱮ ᱩᱱᱠᱩ ᱵᱮᱱᱟᱣ ᱠᱚ, ᱟᱹᱞᱤᱧᱟᱜ ᱢᱮᱱᱫᱚ ᱚᱱᱟ ᱯᱞᱟᱱᱤᱝ ᱢᱤᱫᱴᱤᱡ ᱵᱚ ᱵᱮᱱᱟᱣ ᱟᱵᱚᱱ᱾ ᱟᱨ ᱚᱱᱟ ᱯᱞᱟᱱᱤᱝ ᱟᱠᱟᱨ ᱛᱮ ᱟᱹᱞᱤᱧᱟᱜ ᱩᱭᱦᱟᱹᱨ ᱵᱩᱡᱷᱟᱹᱣ ᱛᱮᱫᱚ ᱱᱟᱦᱟᱜ ᱱᱚᱝᱠᱟ ᱵᱚ ᱠᱚᱨᱟᱣ ᱞᱮᱠᱷᱟᱱ ᱫᱚ ᱟᱹᱞᱤᱧᱟᱜ ᱩᱭᱦᱟᱹᱨ ᱛᱮ ᱱᱟᱦᱟᱜ ᱢᱮᱱᱛᱮ ᱱᱟᱦᱟᱜ ᱛᱤᱱᱟᱹᱜ ᱴᱷᱤᱠᱚᱜᱼᱟ ᱟᱨ ᱵᱟᱭ ᱴᱷᱤᱠᱚᱜᱼᱟ, ᱚᱱᱟ ᱫᱚ ᱱᱟᱦᱟᱜ ᱡᱚᱛᱚ ᱦᱚᱲ ᱜᱮ ᱱᱟᱦᱟᱜ ᱵᱚ ᱥᱟᱞᱟ ᱜᱚᱴᱟᱭᱟ ᱢᱮᱱ ᱠᱟᱛᱷᱟ᱾ ᱛᱚ ᱯᱨᱚᱛᱷᱚᱢ ᱫᱚ ᱱᱚᱣᱟ ᱫᱚ ᱪᱮᱫᱟᱜ ᱥᱮ ᱱᱩᱱᱟᱹᱜ ᱥᱟᱸᱜᱮ ᱦᱚᱲ ᱵᱩᱡᱷᱟᱹᱣ, ᱪᱮᱫᱟᱜ ᱥᱮ ᱢᱟᱹᱡᱷᱤ ᱵᱚ ᱵᱚᱫᱚᱞ ᱠᱚᱣᱟ, ᱢᱮᱱᱠᱷᱟᱱ ᱢᱟᱹᱡᱷᱤᱭᱟᱜ ᱵᱚᱦᱚᱜ ᱦᱟᱹᱥᱩᱭᱮᱫ ᱠᱚᱣᱟ᱾ ᱟᱨ ᱥᱮᱸᱜᱮᱞ ᱥᱚᱢᱟᱡᱽ ᱵᱚ ᱢᱮᱱᱮᱫ ᱠᱷᱟᱱ, ᱥᱮᱸᱜᱮᱞ ᱥᱚᱢᱟᱡᱽ ᱥᱩᱫᱷᱟᱹᱨ ᱵᱚ ᱢᱮᱱᱮᱫ ᱠᱷᱟᱱ ᱜᱮ, ᱡᱟᱦᱟᱸᱭ ᱨᱮᱜᱮ ᱢᱮᱱ, ᱱᱩᱠᱩ ᱫᱚᱠᱚ ᱱᱚᱣᱟ ᱠᱟᱱᱟ ᱠᱚ, ᱛᱟᱹᱦᱩ ᱟᱨᱦᱚᱸ ᱥᱮᱸᱜᱮᱞ ᱠᱚ ᱡᱚᱞᱟᱣ ᱠᱟᱱᱟ ᱠᱚ, ᱟᱸᱡᱚᱢᱮᱫ ᱠᱷᱟᱱ ᱜᱮᱠᱚ ᱛᱟᱹᱦᱩ ᱠᱚ ᱨᱟᱹᱜᱤ ᱪᱟᱲ ᱪᱟᱲᱟᱜ ᱠᱟᱱᱟ ᱠᱚ, ᱵᱩᱡᱷᱟᱹᱣ᱾ ᱡᱟᱦᱟᱸᱭ ᱡᱩᱫᱤ ᱠᱚ ᱮᱠ ᱜᱷᱩᱨᱤᱭᱟᱹ ᱠᱟᱫᱮᱭᱟ ᱠᱚ, ᱵᱟᱨᱚᱱ ᱟᱠᱟᱫᱮᱭᱟ ᱠᱚ, ᱢᱟᱲᱟᱝ ᱡᱟᱦᱟᱸ ᱱᱚᱨᱢᱟᱞ ᱯᱚᱡᱤᱥᱚᱱ ᱠᱚ ᱛᱟᱦᱮᱸ ᱠᱟᱱᱟ ᱠᱚ, ᱮᱠ ᱜᱷᱩᱨᱤᱭᱟᱹ ᱠᱟᱫᱟ, ᱠᱤᱱᱛᱩ ᱱᱚᱣᱟ ᱨᱮ ᱢᱮᱥᱟᱭᱮᱱᱟ ᱠᱚ, ᱩᱱᱠᱩ ᱛᱟᱹᱦᱩ ᱚᱱᱮ ᱵᱤᱥ ᱢᱟᱱᱮ ᱦᱚᱲᱢᱚ ᱨᱮ ᱛᱟᱠᱚ ᱠᱟᱱᱟ᱾ ᱟᱨ ᱟᱵᱚᱣᱟᱜ ᱡᱟᱦᱟᱸ ᱥᱤᱥᱴᱮᱢ ᱵᱟᱠᱷᱟᱱ ᱠᱟᱹᱢᱤ ᱞᱟᱹᱜᱤᱫ, ᱥᱩᱫᱷᱟᱹᱨ ᱞᱟᱹᱜᱤᱫ ᱵᱚ ᱢᱮᱱᱟ, ᱚᱱᱟ ᱫᱚ ᱡᱚᱛᱚ ᱠᱷᱚᱱ ᱵᱮᱥ ᱟᱨ ᱱᱟᱯᱟᱭ ᱡᱤᱱᱤᱥᱚᱜ ᱠᱟᱱᱟ᱾ ᱠᱤᱱᱛᱩ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱟᱹᱛᱩ ᱴᱚᱞᱟ ᱠᱚᱨᱮ ᱡᱟᱦᱟᱸ ᱢᱮᱱᱟᱜᱼᱟ, ᱱᱩᱠᱩ ᱠᱚᱴᱷᱮᱱ ᱫᱚ ᱱᱟᱦᱟᱜ ᱱᱚᱣᱟ ᱫᱚ ᱱᱟᱦᱟᱜ ᱟᱠᱚ ᱟᱹᱰᱤ ᱵᱤᱨᱳᱫᱷ ᱜᱮᱭᱟ ᱢᱮᱱᱛᱮ ᱠᱚ ᱵᱷᱟᱹᱵᱤᱭᱮᱫᱼᱟ ᱠᱚ᱾ ᱢᱩᱲ ᱠᱟᱛᱷᱟ ᱦᱩᱭᱱᱟ, ᱟᱠᱚ ᱯᱷᱟᱱᱰᱟᱢᱮᱱᱴᱟᱞ ᱨᱟᱭᱤᱴᱥ ᱤᱫᱤ ᱠᱟᱛᱮ ᱫᱚ ᱵᱟᱠᱚ ᱵᱟᱲᱟᱭᱟᱠᱚ ᱱᱤᱛᱚᱜ ᱫᱷᱟᱹᱨᱤᱡ ᱟᱵᱚ ᱥᱟᱱᱛᱟᱲ ᱥᱚᱢᱟᱡᱽ ᱨᱮᱱ ᱢᱟᱹᱡᱷᱤ᱾ ᱦᱮᱞᱳ᱾ ᱦᱚᱸ ᱜᱚᱢᱠᱮ, ᱟᱫᱚ ᱛᱟᱞᱟ ᱨᱮ ᱱᱟᱦᱟᱜ ᱠᱚᱴᱟᱣ ᱧᱚᱜ ᱮᱱᱟ ᱛᱟᱵᱚ᱾ ᱟᱫᱚ ᱟᱹᱵᱤᱱᱟᱜ ᱠᱟᱹᱴᱤᱡ ᱯᱚᱨᱤᱪᱚᱭ ᱠᱚ, ᱚᱠᱟ ᱠᱷᱚᱱ ᱵᱤᱱ ᱨᱚᱲᱮᱫ ᱛᱟᱵᱚᱱᱟ, ᱚᱠᱟ ᱮᱨᱤᱭᱟ ᱠᱷᱚᱱ, ᱚᱱᱟ ᱠᱚ ᱠᱟᱹᱴᱤᱡ ᱵᱟᱹᱵᱤᱱ ᱞᱟᱹᱭ ᱟᱹᱞᱤᱧ ᱦᱳᱭ, ᱟᱹᱞᱤᱧ ᱫᱚ ᱱᱟᱦᱟᱜ ᱛᱟᱵᱚ, ᱦᱤᱲᱤᱧ ᱠᱮᱜᱼᱟ ᱥᱟᱹᱨᱤ ᱜᱮ, ᱞᱟᱹᱭ ᱱᱟᱦᱟᱜ ᱛᱟᱵᱚ᱾ ᱟᱹᱞᱤᱧ ᱫᱚ ᱱᱟᱦᱟᱜ ᱟᱵᱚ ᱳᱰᱤᱥᱟ ᱨᱟᱡᱽ ᱫᱚ ᱱᱟᱦᱟᱜ ᱵᱟᱠᱷᱟᱱ ᱯᱨᱚᱫᱮᱥ ᱫᱚ ᱱᱟᱦᱟᱜ, ᱟᱨ ᱯᱨᱚᱠᱷᱚᱸᱰ ᱫᱚ ᱦᱩᱭᱩᱜ ᱠᱟᱱᱟ ᱵᱟᱝᱨᱤᱯᱚᱥᱤ ᱵᱞᱚᱠ ᱱᱟᱦᱟᱜ, ᱟᱨ ᱟᱹᱛᱩ ᱫᱚ ᱱᱟᱦᱟᱜ ᱫᱟᱹᱛᱤᱭᱟᱹ ᱠᱚᱪᱟ ᱛᱟᱵᱚ᱾ ᱟᱫᱚ ᱱᱚᱣᱟ ᱤᱫᱤ ᱠᱟᱛᱮ ᱟᱹᱞᱤᱧᱟᱜ ᱢᱮᱱ ᱫᱚ, ᱯᱨᱚᱛᱷᱚᱢ ᱫᱚ ᱡᱟᱦᱟᱸᱭ ᱠᱚ ᱟᱵᱚ ᱥᱮᱸᱜᱮᱞ ᱯᱚᱨᱤᱵᱟᱨ ᱨᱮᱵᱚ ᱢᱮᱥᱟ ᱟᱠᱟᱱᱟ, ᱚᱱᱟ ᱤᱫᱤ ᱠᱟᱛᱮ ᱟᱵᱚ ᱯᱩᱱ ᱴᱷᱮᱱ ᱵᱚ ᱵᱷᱟᱜᱽ ᱠᱚᱣᱟ ᱵᱚ, ᱵᱩᱡᱷᱟᱹᱣ᱾ ᱢᱟᱱᱮ hot market, warm market, cold market, fresh market. Hot market ᱨᱮᱫᱚ ᱱᱩᱠᱩ ᱵᱚ ᱫᱚᱦᱚ ᱠᱚᱣᱟ ᱵᱚ, ᱟᱵᱚᱨᱮᱱ ᱯᱚᱨᱤᱵᱟᱨ, ᱥᱟᱶᱛᱮ ᱵᱚᱝᱥᱚ ᱵᱚᱝᱥᱚ ᱩᱱᱠᱩ, ᱟᱵᱚ ᱩᱱᱠᱩ ᱦᱚᱲ ᱵᱚ ᱱᱚᱣᱟ ᱤᱫᱤ ᱠᱟᱛᱮ ᱵᱚ ᱵᱩᱡᱷᱟᱹᱣ ᱠᱚᱣᱟ ᱵᱚ᱾ ᱛᱟᱯᱚᱨᱮ ᱩᱱᱠᱩ ᱵᱟᱠᱚ ᱵᱩᱡᱷᱟᱹᱣᱟ, ᱴᱷᱤᱠ ᱜᱮᱭᱟ᱾ ᱛᱟᱯᱚᱨᱮ ᱚᱸᱰᱮ ᱠᱷᱚᱱ ᱵᱚᱱ ᱧᱮᱞ ᱟᱵᱚ ᱚᱢ ᱢᱟᱨᱠᱮᱴ, ᱢᱮᱱᱫᱚ ᱟᱵᱚᱨᱮᱱ ᱯᱮᱲᱟ ᱯᱚᱨᱵᱷᱩ, ᱫᱟᱹᱭ, ᱛᱮᱧᱟᱝ, ᱦᱟᱛᱚᱢ, ᱠᱩᱢᱟᱹᱝ, ᱢᱟᱢᱚ, ᱢᱟᱹᱢᱤ, ᱩᱱᱠᱩ ᱴᱷᱮᱱ ᱱᱚᱣᱟ ᱠᱟᱛᱷᱟ ᱵᱚ ᱥᱮᱴᱮᱨᱟ ᱵᱚ᱾ ᱚᱱᱟ ᱯᱚᱨᱮᱛᱮ ᱪᱟᱞᱟᱣᱮᱱᱟ ᱛᱟᱵᱚ ᱠᱳᱞᱰ ᱢᱟᱨᱠᱮᱴ, ᱡᱟᱦᱟᱸ ᱵᱚ ᱢᱮᱱᱟ ᱵᱚ, ᱢᱤᱫ ᱦᱚᱲ ᱞᱤᱧ ᱪᱤᱱᱦᱟᱹᱣ ᱟᱠᱟᱫᱮᱭᱟ, ᱟᱹᱛᱩ ᱞᱤᱧ ᱵᱟᱲᱟᱭᱟ, ᱧᱩᱛᱩᱢ ᱵᱟᱹᱞᱤᱧ ᱵᱟᱲᱟᱭᱟ, ᱵᱟᱠᱷᱟᱱ ᱧᱩᱛᱩᱢ ᱛᱟᱹᱞᱤᱧ ᱵᱟᱲᱟᱭᱟ, ᱟᱹᱛᱩ ᱵᱟᱹᱞᱤᱧ ᱵᱟᱲᱟᱭᱟ, ᱚᱱᱮ ᱚᱱᱠᱟ ᱞᱮᱠᱟᱛᱮ ᱟᱵᱚ ᱞᱤᱥᱴ ᱛᱟᱠᱚ ᱵᱚ ᱵᱮᱱᱟᱣ ᱟᱵᱚ᱾ ᱛᱟᱨᱯᱚᱨᱮ ᱱᱮᱠᱥᱴ ᱦᱩᱭᱱᱟ ᱯᱷᱨᱮᱥ ᱢᱟᱨᱠᱮᱴ᱾ ᱢᱚᱱᱮ ᱠᱚᱨᱚ ᱯᱷᱨᱮᱥ ᱢᱟᱨᱠᱮᱴ ᱵᱚᱱ ᱢᱮᱱ ᱞᱮᱠᱷᱟᱱ ᱫᱚ ᱛᱮᱦᱮᱧ ᱢᱚᱱᱮ ᱠᱚᱨᱚ ᱟᱹᱞᱤᱧ ᱵᱟᱝᱨᱤᱯᱚᱥᱤ ᱠᱷᱚᱱᱟᱜ ᱟᱞᱮ ᱥᱮᱫᱟᱜ ᱠᱟᱛᱷᱟ ᱱᱟᱜ, ᱚᱠᱚᱭ ᱠᱚ ᱱᱟᱜ ᱟᱵᱚ ᱡᱷᱟᱲᱠᱷᱚᱸᱰ ᱠᱚᱨᱮᱱ, ᱵᱮᱝᱜᱚᱞ ᱠᱚᱨᱮᱱ ᱱᱟᱜ ᱠᱚ ᱛᱟᱦᱮᱸ ᱠᱚᱜ ᱠᱟᱱᱟ ᱱᱟᱜ ᱱᱚᱣᱟ ᱡᱩᱢ ᱢᱤᱴᱤᱝ ᱨᱮ ᱱᱟᱜ, ᱵᱟᱵᱚ ᱵᱟᱲᱟᱭ ᱫᱟᱲᱮᱭᱟᱜ ᱠᱟᱱᱟ᱾ ᱢᱚᱱᱮ ᱠᱚᱨᱚ ᱟᱞᱮ ᱴᱷᱮᱱ ᱠᱷᱚᱱᱟᱜ ᱱᱟᱜ, ᱟᱹᱞᱤᱧ ᱡᱟᱦᱟᱸ ᱵᱟᱝᱨᱤᱯᱚᱥᱤ ᱵᱞᱚᱠ ᱨᱤᱱᱤᱡ ᱠᱟᱱᱟᱞᱤᱧ, ᱟᱞᱮ ᱵᱞᱚᱠ ᱠᱷᱚᱱᱟᱜ ᱟᱨ ᱢᱤᱫᱴᱤᱡ ᱵᱞᱚᱠ ᱛᱮᱞᱤᱧ ᱥᱮᱱᱚᱜ ᱠᱟᱱᱟᱞᱤᱧ, ᱢᱤᱫᱴᱤᱡ ᱯᱮᱲᱟ ᱚᱲᱟᱜ ᱵᱟᱠᱷᱟᱱ ᱡᱟᱦᱟᱱ ᱠᱟᱹᱢᱤ ᱨᱮ᱾ ᱚᱱᱟ ᱵᱷᱤᱛᱨᱤ ᱨᱮ ᱢᱤᱫᱴᱤᱡ ᱟᱱᱡᱟᱱ ᱵᱮᱠᱛᱤ ᱥᱟᱞᱟᱜ, ᱦᱚᱲ ᱥᱟᱞᱟᱜ ᱞᱤᱧ ᱧᱟᱯᱟᱢᱮᱱᱟ, ᱵᱚᱥ ᱨᱮᱞᱤᱧ ᱫᱩᱲᱩᱵ ᱧᱟᱯᱟᱢᱮᱱᱟ᱾ ᱩᱱᱤ ᱥᱟᱞᱟᱜ ᱵᱷᱟᱞᱚ ᱢᱚᱱᱫᱚ ᱠᱟᱛᱷᱟ ᱠᱟᱛᱷᱟ ᱛᱮ ᱱᱟᱦᱟᱜ ᱟᱫᱚ ᱱᱚᱣᱟ ᱤᱫᱤ ᱠᱟᱛᱮ ᱵᱮᱥ ᱵᱮᱥ ᱵᱚ ᱠᱟᱛᱷᱟᱭᱟ᱾ ᱛᱟᱨᱯᱚᱨᱮ ᱟᱵᱚ ᱫᱚ ᱱᱚᱣᱟ ᱤᱫᱤ ᱛᱮ ᱵᱟᱝ, ᱠᱮᱵᱚᱞ ᱚᱠᱟ ᱛᱮᱵᱤᱱ ᱥᱮᱱ ᱞᱮᱱᱟ, ᱚᱠᱟᱛᱮ ᱵᱟᱝ, ᱟᱹᱞᱤᱧ ᱫᱚ ᱱᱚᱰᱮ ᱞᱤᱧ ᱥᱮᱱᱚᱜ ᱠᱟᱱᱟ, ᱚᱱᱮ ᱚᱱᱠᱟᱛᱮ ᱱᱟᱯᱟᱭ ᱥᱩᱞᱩᱠ ᱥᱟᱹᱜᱟᱹᱭ ᱵᱮᱱᱟᱣ ᱯᱚᱨᱮ ᱯᱷᱟᱥᱴ ᱠᱟᱹᱢᱤ ᱦᱩᱭᱱᱟ, ᱟᱵᱚ ᱱᱚᱢᱵᱚᱨ ᱵᱚ ᱮᱯᱮᱢ᱾ ᱱᱚᱢᱵᱚᱨ ᱮᱯᱮᱢ ᱠᱟᱛᱮ ᱵᱷᱟᱞᱚ ᱢᱚᱱᱫᱚ ᱵᱚ ᱠᱟᱛᱷᱟᱜ ᱟᱵᱚ᱾ ᱠᱟᱛᱷᱟᱭᱮᱱ ᱯᱚᱨᱮ ᱚᱱᱮ ᱚᱱᱠᱟᱛᱮ ᱱᱟᱦᱟᱜ ᱟᱵᱚ ᱛᱤᱥ ᱨᱮᱦᱚᱸ ᱡᱮ ᱵᱟᱵᱚ ᱢᱮᱱᱟ ᱡᱮ ᱟᱞᱮ ᱥᱮᱸᱜᱮᱞ ᱥᱚᱢᱟᱡᱽ ᱨᱮᱞᱮ ᱠᱟᱹᱢᱤ ᱠᱟᱱᱟᱞᱮ ᱢᱮᱱᱛᱮ, ᱠᱟᱨᱚᱱ ᱱᱚᱣᱟ ᱠᱷᱟᱱ ᱫᱚ ᱦᱚᱲ ᱵᱚᱦᱚᱜ ᱦᱟᱹᱥᱩ ᱠᱚᱣᱟ᱾ ᱛᱟᱨᱯᱚᱨᱮ ᱚᱱᱟ ᱵᱤᱪᱟᱹᱨ ᱤᱫᱤ ᱠᱟᱛᱮ ᱟᱵᱚᱣᱟᱜ ᱵᱮᱥ, ᱟᱵᱚᱣᱟᱜ ᱱᱚᱣᱟ ᱡᱚ ᱯᱟᱸᱪᱴᱤ ᱮᱡᱮᱱᱰᱟ ᱤᱫᱤ ᱠᱟᱛᱮ ᱵᱚ ᱠᱟᱹᱢᱤ ᱠᱟᱱᱟ ᱵᱚᱱ, ᱟᱵᱚ ᱩᱯᱚᱫᱮᱥ ᱤᱫᱤ ᱠᱟᱛᱮ ᱵᱟᱠᱷᱟᱱ ᱞᱚᱠᱠᱷᱚ ᱤᱫᱤ ᱠᱟᱛᱮ ᱟᱵᱚ ᱦᱩᱭᱱᱟ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱢᱟᱱ, ᱥᱚᱱᱢᱟᱱ, ᱨᱳᱡᱽᱜᱟᱨ, ᱚᱱᱟ ᱥᱟᱶᱛᱮ ᱟᱵᱚ ᱟᱹᱫᱤᱵᱟᱹᱥᱤ ᱥᱚᱢᱟᱡᱽ ᱨᱮ ᱡᱟᱦᱟᱸ ᱪᱟᱹᱞᱩ ᱟᱠᱟᱱᱟ, ᱨᱩᱢᱩᱜ, ᱵᱩᱞᱩᱜ, ᱰᱟᱸᱰᱚᱢ, ᱵᱟᱨᱚᱱ, ᱰᱟᱹᱱ, ᱱᱚᱜᱼᱚ ᱱᱚᱣᱟ ᱠᱚ ᱤᱫᱤ ᱠᱟᱛᱮ ᱱᱚᱜᱼᱚ ᱱᱚᱝᱠᱟ ᱵᱮᱥ ᱵᱮᱥ ᱵᱚ ᱠᱟᱛᱷᱟᱜ ᱟᱵᱚ᱾ ᱟᱨ ᱡᱮ ᱛᱮᱦᱮᱧ ᱟᱞᱮ ᱱᱚᱣᱟ ᱤᱫᱤ ᱠᱟᱛᱮ ᱡᱮ ᱟᱞᱮ ᱱᱚᱣᱟ ᱥᱚᱢᱟᱡᱽ ᱞᱮ ᱠᱟᱹᱢᱤ ᱠᱟᱱᱟ, ᱚᱱᱟ ᱫᱚ ᱱᱟᱦᱟᱜ ᱵᱟᱵᱚ ᱢᱮᱱ ᱦᱟᱛᱟᱲ ᱜᱮᱭᱟ ᱵᱚ᱾ ᱚᱱᱠᱟ ᱚᱱᱠᱟ ᱛᱟᱨᱯᱚᱨᱮ ᱛᱤᱥᱚᱜ ᱟᱵᱚ ᱚᱱᱟ ᱯᱟᱠᱷᱟ ᱯᱟᱹᱠᱷᱤ ᱨᱮ ᱢᱤᱫᱴᱤᱡ ᱡᱩᱫᱤ ᱱᱚᱝᱠᱟᱱ ᱢᱤᱫᱩᱱ ᱵᱟᱠᱷᱟᱱ ᱢᱤᱴᱤᱝ ᱵᱚ ᱫᱚᱦᱚᱭᱟ ᱵᱚ, ᱩᱱ ᱡᱚᱠᱷᱟᱜ ᱫᱚ ᱩᱱᱠᱩ ᱦᱚᱲ ᱠᱚᱵᱚ ᱫᱮᱞᱟ ᱟᱠᱚᱣᱟ ᱵᱚ᱾ ᱩᱱ ᱡᱚᱠᱷᱟᱜ ᱜᱮᱠᱚ ᱵᱟᱲᱟᱭ ᱡᱚᱝ ᱟᱠᱚ ᱡᱮ ᱵᱟᱝ, ᱱᱚᱣᱟ ᱥᱚᱢᱟᱡᱽ ᱫᱚ ᱱᱚᱣᱟᱭ ᱠᱟᱹᱢᱤ ᱠᱟᱱᱟ ᱢᱮᱱᱛᱮ᱾ ᱮᱱᱠᱷᱟᱱ ᱚᱸᱰᱮ ᱠᱷᱚᱱ ᱜᱮᱠᱚ ᱯᱚᱥᱚᱸᱫᱟᱜ ᱟᱠᱚ ᱦᱚᱲ ᱡᱮ ᱥᱟᱹᱨᱤᱜᱮ ᱱᱚᱣᱟ ᱫᱚ ᱴᱷᱤᱠ ᱠᱟᱱᱟ ᱟᱨ ᱵᱟᱠᱷᱟᱱ ᱵᱟᱹᱲᱤᱡ ᱠᱟᱱᱟ, ᱚᱸᱰᱮ ᱠᱷᱚᱱ ᱟᱠᱚ ᱠᱚ ᱥᱟᱞᱟ ᱡᱚᱛᱟᱭᱟᱠᱚ᱾ ᱚᱱᱟ ᱢᱤᱫᱴᱤᱡ᱾ ᱛᱟᱨᱯᱚᱨᱮ ᱱᱮᱠᱥᱴ ᱦᱩᱭᱱᱟ, ᱟᱵᱚ ᱡᱟᱦᱟᱸ ᱟᱹᱛᱩ ᱨᱮᱵᱚ ᱛᱟᱦᱮᱸ ᱠᱚᱜᱼᱟ, ᱚᱱᱟ ᱟᱲᱮ ᱯᱟᱥᱮ ᱨᱮᱱ ᱥᱮᱠᱮᱱᱰ ᱯᱞᱟᱱᱤᱝ ᱞᱟᱹᱭᱟ, ᱡᱟᱦᱟᱸ ᱟᱹᱛᱩ ᱨᱮᱵᱚ ᱛᱟᱦᱮᱸ ᱠᱚᱜᱼᱟ, ᱚᱱᱟ ᱟᱲᱮ 10ᱴᱤ ᱵᱟᱠᱷᱟᱱ 15ᱴᱤ ᱟᱹᱛᱩ ᱢᱤᱫᱴᱤᱡ ᱟᱹᱛᱩ ᱨᱮᱱ 10 ᱡᱚᱱ ᱠᱟᱛᱮ ᱢᱮᱢᱵᱚᱨᱟᱜ ᱟᱹᱛᱩ ᱦᱚᱲᱟᱜ ᱮᱱᱠᱷᱟᱱ ᱫᱚ ᱛᱤᱱᱟᱹᱜ ᱦᱚᱲ ᱠᱚ ᱦᱩᱭᱱᱟ? 100 ᱡᱚᱱ ᱠᱚ ᱦᱩᱭᱩᱜᱼᱟ ᱠᱚ᱾ 100 ᱡᱚᱱ ᱵᱷᱤᱛᱨᱤ ᱠᱷᱚᱱ ᱟᱵᱚ ᱵᱚ ᱡᱩᱫᱤ ᱵᱚ ᱵᱩᱡᱷᱟᱹᱣ ᱠᱚᱣᱟ ᱥᱮ, ᱮᱱᱠᱷᱟᱱ ᱫᱚ ᱚᱸᱰᱮ ᱠᱷᱚᱱ ᱯᱩᱱᱭᱟᱹ ᱯᱚᱨᱤᱵᱟᱨ ᱜᱟᱱ ᱫᱚ ᱱᱟᱦᱟᱜ ᱱᱤᱦᱟᱹᱛ ᱟᱵᱚᱣᱟᱜ ᱥᱮᱸᱜᱮᱞ ᱯᱚᱨᱤᱵᱟᱨ ᱠᱟᱛᱷᱟ ᱠᱚ ᱜᱨᱚᱦᱚᱬᱟᱠᱚ ᱟᱨ ᱥᱟᱢᱤᱞᱚᱜ ᱞᱟᱹᱜᱤᱫ ᱠᱚ ᱨᱤᱠᱟᱹᱭᱟᱠᱚ᱾ ᱟᱨ ᱩᱱᱠᱩ ᱡᱟᱦᱟᱸ ᱯᱩᱱᱭᱟᱹ ᱯᱚᱨᱤᱵᱟᱨ ᱟᱵᱚ ᱥᱮᱸᱜᱮᱞ ᱨᱮᱠᱚ ᱢᱮᱥᱟᱭᱮᱱᱟ, ᱩᱱᱠᱩ ᱦᱚᱸ ᱱᱚᱜᱼᱚ ᱱᱚᱣᱟ ᱯᱞᱟᱱᱤᱝ ᱤᱫᱤ ᱠᱟᱛᱮ ᱜᱮ ᱟᱠᱚ ᱱᱚᱣᱟ ᱥᱮᱸᱜᱮᱞ ᱥᱚᱢᱟᱡᱽ ᱥᱩᱫᱷᱟᱹᱨ ᱠᱟᱨᱡᱚᱠᱨᱚᱢ ᱨᱮ ᱥᱟᱢᱤᱞ ᱦᱚᱪᱚ ᱠᱚ ᱞᱟᱹᱜᱤᱫ ᱛᱮ ᱦᱚᱲ ᱩᱱᱠᱩ ᱯᱨᱚᱪᱟᱨ ᱞᱮᱠᱟ ᱵᱚ ᱚᱱᱟ ᱦᱚᱨ ᱵᱚ ᱩᱫᱩᱜ ᱟᱠᱚᱣᱟ᱾ ᱟᱨ ᱱᱚᱣᱟ ᱥᱮᱸᱜᱮᱞ ᱥᱚᱢᱟᱡᱽ ᱨᱮᱱᱟᱝ ᱚᱠᱟ ᱵᱮᱥᱟᱜ ᱠᱟᱹᱢᱤ, ᱪᱮᱫ ᱮ ᱠᱟᱹᱢᱤ ᱠᱟᱱᱟ, ᱵᱟᱭ ᱠᱟᱹᱢᱤ ᱠᱟᱱᱟ, ᱚᱱᱮ ᱚᱱᱟ ᱤᱫᱤ ᱛᱮ ᱩᱱᱠᱩ ᱟᱠᱚ ᱴᱷᱮᱱ ᱡᱟᱱᱠᱟᱨᱤ ᱵᱚ ᱦᱟᱥᱚᱞ ᱦᱚᱪᱚ ᱠᱚᱣᱟ ᱵᱚ, ᱞᱟᱹᱭ ᱟᱠᱚᱣᱟ ᱵᱚ᱾ ᱚᱱᱠᱟ ᱛᱮᱠᱷᱟᱱ ᱫᱚ ᱟᱵᱚᱣᱟᱜ ᱱᱤᱛᱚᱜ ᱵᱚᱨᱛᱚᱢᱟᱱ ᱥᱛᱷᱤᱛᱤ ᱨᱮ ᱡᱟᱦᱟᱸ ᱞᱮᱠᱟ ᱟᱵᱚᱣᱟᱜ ᱫᱷᱤᱢᱟᱹ ᱥᱛᱷᱤᱛᱤ ᱫᱚ ᱵᱟᱠᱷᱟᱱ ᱟᱹᱰᱤ ᱥᱞᱳ ᱛᱮ ᱛᱟᱵᱚ ᱥᱮᱸᱜᱮᱞ ᱥᱚᱢᱟᱡᱽ ᱠᱟᱹᱢᱤ ᱪᱟᱹᱞᱩᱜ ᱠᱟᱱᱟ, ᱢᱮᱱᱫᱚ ᱟᱵᱚᱣᱟᱜ ᱯᱚᱨᱤᱵᱟᱨ ᱨᱮᱠᱚ ᱢᱮᱥᱟᱜ ᱠᱟᱱᱟ ᱠᱚ, ᱩᱱ ᱡᱚᱠᱷᱟᱡ ᱫᱚ ᱱᱟᱥᱮ ᱛᱟᱵᱚ ᱟᱨᱦᱚᱸ ᱜᱨᱳᱛᱷᱤᱝᱟ᱾ ᱟᱨ ᱚᱱᱮ ᱚᱱᱠᱟ ᱛᱮᱜᱮ ᱟᱹᱰᱤ ᱠᱚᱢ ᱫᱤᱱ ᱨᱮᱜᱮ ᱟᱵᱚᱣᱟᱜ ᱥᱮᱸᱜᱮᱞ ᱯᱚᱨᱤᱵᱟᱨ ᱟᱥᱛᱮ ᱟᱥᱛᱮ ᱟᱹᱰᱤ ᱢᱟᱨᱟᱝ ᱴᱤᱢ ᱵᱚ ᱜᱚᱴᱷᱚᱱ ᱟᱵᱚ᱾ ᱟᱨ ᱚᱱᱟ ᱥᱟᱶᱛᱮ ᱡᱟᱦᱟᱸ ᱡᱟᱭᱜᱟ ᱨᱮ ᱛᱮᱦᱮᱧ ᱟᱵᱚ ᱡᱟᱦᱟᱸ ᱞᱮᱠᱟ ᱱᱚᱰᱮ ᱞᱤᱧ ᱞᱟᱹᱭ ᱞᱮᱫᱼᱟ, ᱟᱞᱮ ᱟᱵᱚ ᱱᱟᱦᱟᱜ ᱱᱚᱣᱟ ᱩᱫᱽᱲᱟ ᱥᱮᱫ ᱨᱮ 17 ᱯᱚᱨᱤᱵᱟᱨ ᱠᱚ ᱢᱮᱥᱟᱭᱮᱱᱟ ᱠᱚ, ᱥᱮ 15 ᱯᱚᱨᱤᱵᱟᱨ ᱠᱚ ᱢᱮᱥᱟᱭᱮᱱᱟ ᱠᱚ, ᱩᱱᱠᱩ ᱡᱩᱫᱤ 15 ᱯᱚᱨᱤᱵᱟᱨ ᱠᱚᱫᱚ ᱢᱤᱢᱤᱫ ᱦᱚᱲ ᱫᱚ ᱥᱤᱠᱠᱷᱤᱛ ᱦᱚᱲ ᱠᱚ ᱛᱟᱦᱮᱸ ᱠᱚᱜᱼᱟ ᱠᱚ᱾ ᱡᱚᱛᱚ ᱯᱚᱨᱤᱵᱟᱨ ᱨᱮᱜᱮ ᱱᱟᱜ ᱠᱤᱪᱷᱩ ᱱᱟᱜ ᱤᱱᱟᱹ 6, 7, 8, 9 ᱫᱷᱟᱹᱨᱤᱡ ᱠᱚ ᱚᱞ ᱯᱟᱲᱦᱟᱣ ᱜᱤᱫᱽᱨᱟᱹ ᱠᱚ ᱛᱟᱦᱮᱸ ᱠᱚᱜ ᱜᱮᱭᱟ ᱠᱚ, ᱡᱟᱦᱟᱸ ᱠᱚ ᱵᱷᱟᱜᱟᱣ ᱠᱚᱜᱼᱟ ᱠᱚ᱾ ᱟᱫᱚ ᱩᱱᱠᱩ ᱤᱫᱤ ᱠᱟᱛᱮ ᱟᱵᱚ ᱦᱩᱱᱟᱹᱝ ᱢᱤᱫᱴᱤᱡ ᱢᱤᱴᱤᱝ ᱫᱚᱦᱚ ᱠᱚᱜ ᱠᱷᱟᱱ ᱫᱚ, ᱡᱟᱦᱟᱸᱭ ᱞᱤᱰᱟᱨ ᱠᱚ ᱛᱟᱵᱚ ᱢᱮᱱᱟᱜ ᱯᱮᱭᱟ, ᱩᱱᱠᱩ ᱫᱚ ᱦᱩᱱᱟᱹᱝ ᱱᱚᱜᱼᱚ ᱱᱚᱣᱟ ᱯᱞᱟᱱᱤᱝ ᱜᱮᱵᱚ ᱵᱚᱛᱟᱣ ᱠᱚ ᱠᱷᱟᱱ ᱫᱚ, ᱩᱱᱠᱩ ᱡᱮ 15 ᱡᱚᱱ ᱢᱮᱱᱟᱜ ᱠᱚᱣᱟ ᱯᱚᱨᱤᱵᱟᱨ, ᱵᱟᱠᱷᱟᱱ ᱠᱚ ᱢᱮᱥᱟᱭᱮᱱᱟ ᱠᱚ ᱥᱮᱸᱜᱮᱞ ᱨᱮ, ᱩᱱᱠᱩ 15 ᱡᱚᱱ ᱡᱩᱫᱤ ᱢᱤᱫᱴᱤᱡ ᱯᱚᱨᱤᱵᱟᱨ ᱡᱩᱫᱤ ᱯᱩᱱ ᱦᱚᱲ ᱠᱟᱛᱮ ᱢᱮᱥᱟ ᱦᱚᱪᱚ ᱠᱮᱫ ᱠᱷᱟᱱ ᱫᱚ 60 ᱯᱚᱨᱤᱵᱟᱨ ᱠᱚ ᱵᱮᱱᱟᱣᱮᱱ ᱜᱮᱭᱟ ᱠᱚ᱾ ᱟᱨ ᱱᱚᱜᱼᱚ ᱱᱚᱝᱠᱟ ᱤᱫᱤ ᱠᱟᱛᱮ ᱜᱮ ᱟᱹᱞᱤᱧᱟᱜ ᱢᱮᱱ ᱫᱚ ᱦᱩᱱᱟᱹᱝ ᱛᱟᱦᱮᱸ ᱠᱟᱱᱟ᱾ ᱟᱫᱚ ᱜᱚᱢᱠᱮ ᱛᱤᱠᱤᱱᱟᱜ ᱯᱞᱟᱱᱤᱝ ᱚᱠᱟ ᱞᱮᱠᱟᱱᱟᱜ, ᱟᱵᱚ ᱡᱮᱦᱮᱛᱩ ᱱᱚᱣᱟ ᱱᱮᱥᱚᱜ ᱜᱮ ᱱᱟᱦᱟᱜ ᱵᱚ ᱢᱮᱥᱟ ᱟᱠᱟᱱᱟ ᱵᱚ, ᱦᱚᱭᱛᱳ ᱱᱚᱣᱟ ᱠᱷᱚᱱ ᱟᱨᱦᱚᱸ ᱱᱟᱯᱟᱭ ᱦᱩᱭ ᱠᱚᱜᱼᱟ ᱟᱹᱞᱤᱧᱟᱜ ᱵᱟᱲᱟᱭ ᱛᱮᱫᱚ᱾ ᱡᱮᱦᱮᱛᱩ ᱟᱫᱚ ᱱᱟᱦᱟᱜ ᱵᱟᱹᱞᱤᱧ, ᱚᱱᱟ ᱠᱚ ᱱᱟᱦᱟᱜ ᱟᱹᱠᱤᱱᱟᱜ ᱯᱞᱟᱱᱤᱝ ᱠᱚ ᱱᱟᱦᱟᱜ ᱵᱟᱹᱞᱤᱧ ᱵᱟᱲᱟᱭ ᱛᱤᱭᱳᱜ ᱠᱟᱜᱼᱟ᱾ ᱟᱫᱚ ᱚᱱᱟ ᱟᱠᱟᱨ ᱛᱮᱫᱚ ᱟᱹᱞᱤᱧ ᱤᱠᱟᱹ ᱞᱤᱧ ᱠᱷᱚᱡᱚᱜ ᱠᱟᱱᱟ᱾ ᱟᱫᱚ ᱟᱹᱞᱤᱧᱟᱜ ᱱᱚᱣᱟ ᱫᱚᱞ ᱛᱮ ᱱᱟᱜ ᱵᱚ ᱥᱟᱞᱟ ᱜᱚᱴᱟ ᱠᱟᱜᱼᱟ ᱢᱮᱱᱛᱮ ᱢᱮᱱ ᱟᱹᱞᱤᱧᱟᱜ᱾ ᱟᱨ ᱡᱟᱹᱥᱛᱤ ᱫᱚ ᱵᱟᱝ ᱢᱮᱱ ᱠᱟᱛᱮ ᱟᱹᱞᱤᱧᱟᱜ ᱠᱟᱛᱷᱟ ᱫᱚ ᱡᱟᱦᱟᱸ ᱡᱩᱢ ᱨᱮ ᱥᱮᱞᱮᱫ ᱠᱟᱱᱟ, ᱡᱮ ᱨᱮᱱ ᱡᱟᱦᱟᱸ ᱠᱟᱨᱡᱚᱠᱚᱨᱛᱟ ᱠᱚ ᱴᱷᱮᱱ ᱢᱩᱪᱟᱹᱫ ᱥᱮᱸᱜᱮᱞ ᱮᱢ ᱠᱟᱛᱮ ᱞᱤᱧ ᱰᱩᱵᱩᱡ ᱠᱟᱱᱟ᱾ ᱡᱚᱦᱟᱨ᱾ ᱟᱨ ᱵᱤᱱᱫᱩ ᱦᱮᱢᱵᱨᱚᱢ ᱜᱚᱢᱠᱮ ᱛᱟᱵᱚ, ᱫᱟᱱᱛᱤᱭᱟᱹ ᱠᱚᱪᱟ, ᱵᱟᱝᱨᱤᱯᱚᱥᱤ ᱠᱷᱚᱱ ᱟᱹᱠᱤᱱ ᱞᱮᱠᱟᱛᱮ ᱟᱹᱠᱤᱱᱟᱜ ᱠᱟᱛᱷᱟ ᱠᱤᱱ ᱨᱚᱲ ᱥᱟᱰᱮ ᱠᱮᱜᱼᱟ᱾ ᱟᱫᱚ ᱴᱷᱤᱠ ᱜᱮᱭᱟ ᱜᱚᱢᱠᱮ, ᱟᱹᱵᱤᱱᱟᱜ ᱠᱟᱛᱷᱟ ᱵᱚ ᱟᱸᱡᱚᱢ ᱠᱮᱜᱼᱟ, ᱛᱚ ᱚᱱᱟ ᱞᱮᱠᱟᱛᱮ ᱵᱤᱠᱟᱥ ᱜᱚᱢᱠᱮ ᱥᱟᱞᱟᱜ ᱟᱹᱵᱤᱱ ᱠᱟᱹᱴᱤᱡ ᱥᱚᱢᱯᱚᱨᱠᱚᱭ ᱛᱟᱵᱚᱱ ᱵᱤᱱ, ᱚᱱᱟ ᱪᱮᱛᱟᱱ ᱨᱮ ᱜᱚᱢᱠᱮ ᱛᱤᱠᱤᱱᱟᱜ ᱡᱟᱦᱟᱸ ᱢᱟᱨᱜᱚᱫᱚᱨᱥᱚᱱ ᱚᱱᱟ ᱵᱤᱱ ᱵᱟᱰᱟᱭ ᱫᱟᱲᱮᱭᱟᱜᱼᱟ᱾ ᱟᱫᱚ ᱴᱷᱤᱠ ᱜᱮᱭᱟ ᱛᱟᱵᱚᱱ ᱢᱟ, ᱱᱚᱣᱟ ᱵᱤᱱᱫᱩ ᱦᱮᱢᱵᱨᱚᱢ ᱜᱚᱢᱠᱮ ᱛᱟᱹᱠᱤᱱᱟᱜ ᱠᱟᱛᱷᱟ ᱟᱸᱡᱚᱢ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱢᱮᱱᱟᱜ ᱵᱚᱱᱟ, ᱢᱟ ᱟᱯᱮ ᱠᱚᱣᱟᱜ ᱠᱟᱛᱷᱟ ᱵᱚ ᱟᱸᱡᱚᱢᱟ᱾ ᱤᱧ ᱦᱚᱞᱟᱧ ᱦᱮᱡ ᱞᱮᱱᱟ, ᱟᱨ ᱦᱚᱞᱟᱧ ᱦᱮᱡ ᱟᱠᱟᱱᱟ᱾ ᱦᱚᱞᱟ ᱪᱟᱬᱮ ᱛᱮ ᱦᱟᱱᱛᱮ ᱪᱟᱞᱟᱣ, ᱚᱱᱠᱟ ᱛᱮ ᱱᱚᱝᱠᱟ ᱛᱮᱞᱮ ᱨᱩᱣᱟᱹᱲ ᱦᱮᱡ ᱮᱱᱟ᱾ ᱵᱟᱞᱮ ᱜᱚᱡ ᱞᱮᱫ ᱠᱚᱣᱟ, ᱟᱞᱮ ᱛᱤᱱᱴᱟ ᱜᱩᱰᱩ ᱛᱮᱞᱮ ᱵᱟᱡᱟᱣ ᱠᱟᱛᱮ ᱟᱹᱛᱩ ᱞᱮ ᱧᱮᱞ ᱪᱟᱞᱟᱜ ᱠᱟᱱᱟ᱾ ᱫᱮᱞᱟ ᱱᱚᱝᱠᱟ ᱠᱟᱛᱮ ᱵᱚᱱ ᱨᱩᱣᱟᱹᱲ ᱠᱟᱱᱟ, ᱥᱟᱹᱨᱤ᱾ ᱨᱟᱠᱟᱵ ᱵᱟᱠᱷᱟᱱ᱾ ᱨᱟᱠᱟᱵ ᱜᱮ, ᱠᱷᱟᱹᱞᱤ ᱱᱚᱰᱮ ᱫᱟᱜ ᱴᱷᱮᱡ ᱜᱮ ᱫᱤᱠᱠᱟᱹᱛ ᱦᱮᱱᱟᱜᱼᱟ᱾ ᱫᱮᱞᱟ ᱵᱟᱠᱷᱟᱱ ᱱᱟᱛᱮ ᱵᱚᱱ ᱟᱹᱪᱩᱨᱚᱜ ᱢᱮ᱾ ᱦᱮᱸ? ᱵᱟᱠᱷᱟᱱ ᱱᱚᱰᱮ ᱚᱠᱟ ᱞᱮᱠᱟᱛᱮ ᱦᱚᱨ ᱢᱮᱱᱟᱜᱼᱟ? ᱚᱱᱠᱟ ᱥᱟᱭᱤᱰ ᱨᱮ᱾ ᱫᱮᱞᱟ ᱠᱩᱢᱵᱤᱲ ᱞᱮᱠᱟ ᱛᱮᱜᱮ᱾ ᱦᱮᱸ? ᱠᱩᱢᱵᱤᱲ ᱞᱮᱠᱟ ᱛᱮᱜᱮ᱾ ᱦᱮᱸ ᱛᱚ, ᱚᱱᱟ ᱛᱚ ᱵᱮᱥ ᱢᱮᱱᱟᱜᱼᱟ᱾ ᱱᱚᱝᱠᱟ ᱫᱚ ᱤᱱᱟᱹᱜ ᱮᱠ ᱛᱮᱫᱚ ᱞᱟᱲᱟ᱾ ᱱᱚᱰᱮ ᱯᱚᱭᱥᱟ ᱠᱚ ᱡᱚᱢᱟ ᱟᱠᱟᱫ, ᱛᱤᱥ ᱫᱚᱥ ᱠᱚ ᱯᱮᱨᱮᱡ ᱞᱟᱲᱟ᱾ 3 ᱞᱟᱠᱷ ᱠᱚ ᱡᱚᱢᱟ ᱟᱠᱟᱫ᱾ ᱟᱢ ᱠᱚ ᱠᱚᱭ ᱞᱮ ᱢᱮᱭᱟ? ᱵᱟᱝ᱾ ᱵᱟᱠᱚ ᱠᱚᱭ ᱢᱮᱭᱟ ᱠᱚ᱾ ᱟᱞᱮ ᱥᱮᱫ ᱠᱟᱪᱟ ᱠᱚ ᱡᱚᱢᱟ ᱠᱮᱫᱟ᱾ 10 ᱠᱚᱨᱮ ᱞᱟᱹᱜᱤᱫ᱾ ᱫᱮᱞᱟ ᱵᱚᱱ, ᱫᱮᱞᱟ ᱵᱚᱱ, ᱵᱟᱵᱚᱱ ᱵᱤᱞᱚᱢᱟ᱾ ᱱᱚᱰᱮ ᱤᱠᱳ ᱜᱮ ᱵᱟᱝ ᱨᱟᱠᱟᱵᱼᱟ ᱵᱟᱝ? ᱱᱤᱛ ᱢᱤᱫᱴᱟᱝ ᱠᱚᱲᱟ ᱦᱮᱡ ᱮᱱᱟ, ᱟᱞᱚᱯᱮ ᱪᱟᱞᱟᱜᱼᱟ᱾ ᱦᱟᱱᱮ ᱟᱨ ᱵᱟᱨᱭᱟ ᱜᱟᱹᱰᱤ ᱦᱤᱡᱩᱜ᱾ ᱟᱠᱷᱟ ᱚᱸᱰᱮ ᱴᱷᱮᱞ ᱫᱟᱠᱟ ᱨᱮᱫᱚ ᱯᱟᱨᱚᱢᱚᱜ ᱜᱮ, ᱴᱷᱮᱞ ᱫᱟᱠᱟ ᱞᱮᱵᱚᱱ ᱫᱮᱞᱟ᱾ ᱵᱟᱹᱠᱤ ᱫᱚ ᱞᱚᱥᱚᱫ ᱵᱟᱝ ᱥᱟᱱᱟᱧ ᱠᱟᱱᱟ ᱥᱮ, ᱯᱩᱨᱟᱹ ᱯᱮ ᱞᱚᱥᱚᱫ ᱦᱚᱪᱚᱧᱟ᱾ ᱚᱸᱰᱮ ᱪᱮᱫ ᱞᱮᱠᱟ ᱢᱮᱱᱟᱜᱼᱟ ᱵᱟᱝ? ᱚᱸᱰᱮ ᱠᱷᱚᱱ ᱢᱟᱛᱠᱚᱢ ᱫᱟᱨᱮ ᱱᱚᱝᱠᱟ ᱠᱟᱛᱮ, ᱴᱷᱮᱞᱟ? ᱚᱸᱰᱮ ᱠᱷᱚᱱ ᱱᱚᱝᱠᱟ ᱠᱟᱛᱮ᱾ ᱦᱮᱸ, ᱴᱷᱮᱞᱟᱣ ᱜᱮᱭᱟ᱾ ᱥᱟᱞᱟ ᱱᱤᱱᱟᱹᱜ ᱫᱟᱜ ᱯᱮᱨᱮᱡ ᱠᱟᱱᱟ ᱚᱱᱟ ᱜᱟᱰᱟ ᱨᱮ᱾ ᱴᱷᱮᱞᱟᱣ ᱚᱠᱟ ᱥᱮᱫ? ᱪᱮᱫ ᱵᱟᱝ, ᱪᱮᱫ ᱟᱨᱡᱩᱱ ᱫᱚ ᱴᱷᱮᱞᱟᱣ ᱞᱟᱹᱜᱤᱫ ᱫᱚ ᱛᱮᱭᱟᱨ ᱜᱮᱭᱟ᱾ ᱫᱮᱞᱟ ᱛᱚ, ᱴᱷᱮᱞᱟᱣ ᱠᱟᱛᱮ ᱵᱚᱱ ᱯᱟᱨᱚᱢᱟ, ᱦᱮᱸ᱾ ᱫᱮᱞᱟ ᱛᱚ, ᱫᱮᱞᱟ᱾ ᱵᱟᱝ ᱥᱟᱜᱚᱜᱼᱟ ᱥᱮ ᱩᱱᱨᱮ ᱱᱟᱝᱠᱟ ᱛᱮ᱾ ᱵᱟᱝ, ᱚᱸᱰᱮ ᱛᱟᱵ ᱛᱟᱵ ᱦᱮᱸ, ᱦᱮᱸ᱾ ᱴᱷᱮᱞᱟᱣ ᱠᱟᱛᱮᱧ ᱛᱟᱜᱟ ᱩᱱᱨᱮ᱾ ᱟᱢ ᱫᱮᱡ ᱮᱲ ᱠᱚᱜ ᱢᱮ, ᱠᱟᱴᱟ ᱵᱟᱹᱧ ᱞᱚᱥᱚᱫ ᱦᱚᱪᱚ ᱛᱟᱢᱟ᱾ ᱦᱟᱲᱟᱢ᱾ ᱵᱟᱠᱚ ᱥᱮᱫᱟᱭ ᱥᱮᱫ ᱫᱚ ᱠᱚᱢ ᱵᱟᱹᱱᱩᱜᱼᱟ᱾ ᱦᱟᱱᱮ ᱫᱩᱲᱩᱵ ᱢᱮᱭᱟ᱾ ᱱᱚᱝᱠᱟ ᱛᱮᱜᱮ᱾ ᱚᱸᱰᱮ ᱜᱤᱫᱟᱹᱨᱮᱢ ᱛᱟᱦᱮᱸ ᱚᱲᱟᱜ ᱦᱟᱸᱜ᱾ ᱫᱮᱞᱟ, ᱟᱬᱜᱚ ᱠᱟᱛᱮ ᱚᱸᱰᱮ ᱦᱟᱸᱜ ᱰᱷᱟᱠᱟ ᱛᱟᱜ ᱢᱮ ᱥᱮ᱾ ᱦᱮᱸ, ᱚᱸᱰᱮ ᱦᱚᱸᱧ ᱰᱷᱮᱠᱟ ᱛᱟᱜᱟ ᱦᱟᱸᱜ᱾ ᱚᱱᱟ ᱜᱟᱹᱰᱤᱧ ᱰᱷᱮᱠᱟ ᱛᱟᱜᱟ᱾ ᱫᱮᱞᱟ᱾ ᱮᱠᱫᱚᱢ ᱵᱟᱹᱭ ᱵᱟᱹᱭ ᱛᱮ᱾